ᱟᱢ ᱦᱚᱲ᱾ ᱚᱠᱚᱭ ᱵᱟᱱᱟᱨ ᱛᱚᱨᱚᱯ ᱠᱷᱚᱱ ᱪᱤᱠᱟᱹ ᱛᱮᱞᱮ ᱢᱮᱱᱟ ᱟᱞᱮ? ᱟᱢ ᱦᱚᱲ ᱜᱮ ᱵᱟᱹᱱᱩᱜ ᱢᱮᱭᱟ, ᱟᱢ ᱜᱮᱢ ᱞᱟᱯᱟᱛᱟᱣ ᱠᱟᱱᱟ᱾ ᱟᱢ ᱡᱚᱠᱷᱚᱱ ᱯᱷᱟᱨᱥᱴ ᱨᱤᱧ ᱢᱮᱱ ᱠᱮᱫ ᱞᱮᱠᱟ ᱫᱮᱵᱟᱥᱤᱥ, ᱟᱢ ᱡᱚᱠᱷᱚᱱ ᱵᱟᱹᱲᱤᱡ ᱵᱟᱹᱱᱩᱜ ᱛᱟᱢᱟ, ᱟᱢᱮᱢ ᱚᱠᱟᱭᱮᱱᱟᱢ? ᱠᱷᱟᱹᱞᱤ ᱠᱩᱢᱵᱽᱲᱩ ᱜᱮ ᱮᱠᱢᱟᱛᱨᱚ ᱩᱱᱠᱩ ᱜᱮ ᱠᱷᱟᱹᱞᱤ ᱠᱚ ᱩᱠᱩᱜᱼᱟ᱾ ᱚᱠᱚᱭᱟᱜ ᱦᱚᱲ ᱱᱤᱥᱯᱟᱯ ᱜᱮᱭᱟ ᱠᱚ, ᱚᱠᱚᱭᱟᱜ ᱢᱚᱱᱮ ᱨᱮ ᱠᱳᱱᱳ ᱠᱷᱳᱴ ᱵᱟᱹᱱᱩᱜ ᱛᱟᱠᱚᱣᱟ, ᱩᱱᱠᱩ ᱫᱚ ᱛᱤᱥ ᱦᱚᱸ ᱵᱟᱠᱚ ᱩᱠᱩᱜᱼᱟ᱾ ᱱᱚᱸᱰᱮ ᱠᱷᱚᱡ ᱜᱮ ᱵᱟᱰᱟᱭᱚᱜᱼᱟ ᱡᱮ ᱩᱱᱤᱭᱟᱜ ᱢᱮᱱᱴᱟᱞᱤᱴᱤ ᱪᱮᱫ ᱞᱮᱠᱟ, ᱟᱨ ᱚᱱᱟ ᱡᱤᱱᱤᱥ ᱚᱠᱟᱴᱟᱜ ᱟᱢ ᱥᱟᱛᱮ ᱦᱩᱭᱩᱜ ᱠᱟᱱᱟ, ᱚᱱᱟ ᱡᱤᱱᱤᱥ ᱟᱢ ᱯᱷᱮᱥ ᱢᱮ, ᱛᱚᱵᱮ ᱠᱷᱟᱡ ᱜᱮ ᱢᱤᱫᱴᱮᱱ ᱯᱷᱟᱭᱴᱟᱨ, ᱢᱤᱫᱴᱮᱱ ᱣᱩᱢᱮᱱ ᱥᱮ ᱢᱤᱫᱴᱮᱱ ᱟᱵᱚ ᱢᱟᱹᱱᱢᱤ ᱵᱚᱱ ᱦᱩᱭ ᱫᱟᱲᱮᱭᱟᱜᱼᱟ᱾ ᱛᱚ ᱯᱷᱟᱭᱴᱟᱨ ᱞᱟᱹᱭᱫᱟᱭ ᱢᱮᱱ ᱥᱮ ᱪᱮᱫ ᱞᱟᱹᱭ ᱠᱮᱫᱟᱭ, ᱯᱷᱟᱭᱴᱟᱨ ᱢᱮᱱ ᱠᱚ ᱢᱮᱱᱟ, ᱡᱟᱦᱟᱸᱭ ᱥᱟᱦᱚᱥ ᱠᱟᱛᱮ ᱢᱮᱱᱟ ᱡᱮ ᱤᱧ ᱫᱳᱥᱤ ᱵᱟᱝ ᱠᱟᱹᱱᱟᱹᱧ᱾ ᱛᱟᱦᱞᱮ ᱥᱟᱦᱚᱥ ᱠᱟᱛᱮ ᱢᱮᱱᱟ, ᱛᱟᱦᱞᱮ ᱥᱳᱞᱳᱢᱤ ᱢᱩᱨᱢᱩ ᱡᱩᱫᱤ ᱥᱟᱦᱚᱥ, ᱩᱱᱤ ᱦᱚᱸᱛᱚ ᱢᱤᱫᱴᱮᱱ ᱥᱟᱦᱚᱥᱤ ᱦᱩᱭ ᱫᱚᱨᱠᱟᱨ ᱛᱟᱦᱮᱸ ᱠᱟᱱᱟ ᱟᱢᱟᱜ ᱦᱤᱥᱟᱹᱵ ᱛᱮ᱾ ᱥᱟᱦᱚᱥᱤ ᱪᱮᱫᱟᱜ ᱵᱟᱭ ᱦᱩᱭ ᱞᱮᱱᱟ? ᱪᱮᱫᱟᱜ ᱵᱚᱸᱜᱟ ᱛᱟᱞᱟᱭᱮᱱᱟ ᱛᱟᱦᱞᱮ? ᱥᱟᱦᱚᱥᱤ ᱪᱮᱫᱟᱜ ᱵᱟᱭ ᱦᱩᱭ ᱞᱮᱱᱟ? ᱛᱚ ᱩᱱᱤᱭᱟᱜ ᱦᱤᱥᱟᱹᱵ ᱛᱮᱫᱚ ᱵᱟᱢ ᱧᱮᱞᱮᱫ ᱛᱟᱭᱟ, ᱛᱚ ᱡᱷᱚᱛᱚ ᱦᱚᱲ ᱵᱟᱱᱟ ᱦᱚᱲᱟᱜ ᱦᱤᱥᱟᱹᱵ ᱛᱮᱜᱮ ᱧᱮᱞ ᱦᱩᱭᱩᱜᱼᱟ᱾ ᱡᱟᱦᱟᱸ ᱞᱮᱠᱟᱱᱟᱜ ᱜᱮ ᱥᱚᱢᱚᱥᱥᱟ ᱦᱩᱭᱮᱱ, ᱡᱟᱦᱟᱸ ᱞᱮᱠᱟᱱᱟᱜ ᱜᱮ ᱵᱟᱫᱷᱟ ᱵᱤᱯᱚᱫ ᱦᱮᱡ ᱮᱱ, ᱞᱟᱹᱲᱦᱟᱹᱭ ᱠᱟᱛᱮ ᱵᱟᱧᱪᱟᱜ ᱢᱮ, ᱦᱮᱸ ᱥᱮ ᱵᱟᱝ? ᱛᱚ ᱛᱟᱦᱞᱮ ᱩᱱᱤ ᱫᱚ ᱪᱮᱫᱟᱜ ᱛᱟᱦᱞᱮ ᱰᱟᱹᱨᱯᱩᱠ ᱞᱮᱠᱟᱭ ᱵᱚᱸᱜᱟ ᱛᱟᱞᱟᱭᱮᱱᱟ, ᱦᱮᱸ ᱥᱮ ᱵᱟᱝ? ᱛᱚ ᱚᱱᱟ ᱠᱚᱫᱚ ᱞᱟᱹᱭ ᱫᱚ ᱩᱪᱤᱛ ᱵᱟᱝ ᱠᱟᱱ ᱛᱤᱧᱟᱹ᱾ ᱛᱚ ᱢᱮᱱ ᱦᱩᱭᱩᱜ ᱠᱟᱱ ᱛᱤᱧᱟᱹ ᱟᱢᱟᱜ ᱠᱟᱛᱷᱟ ᱦᱤᱥᱟᱹᱵ ᱛᱮ ᱱᱤᱛᱚᱜ ᱥᱚᱢᱟᱫᱷᱟᱱ ᱮᱢ ᱠᱷᱟᱹᱛᱤᱨᱤᱧ ᱢᱮᱱᱫᱟ᱾ ᱛᱚ ᱥᱳᱞᱳᱢᱤ ᱢᱩᱨᱢᱩ ᱡᱟᱦᱟᱸ ᱨᱮᱜᱮ ᱢᱮᱱᱟᱭ, ᱱᱟᱯᱟᱭ ᱛᱮ ᱡᱮᱢᱚᱱ ᱛᱟᱦᱮᱱ ᱢᱟ, ᱱᱚᱣᱟ ᱜᱮ ᱤᱧ ᱫᱩᱧ ᱢᱮᱱᱟ᱾ ᱱᱟᱭᱛᱮ ᱱᱟᱯᱟᱭ ᱛᱮ ᱡᱮᱢᱚᱱ ᱛᱟᱦᱮᱱ ᱢᱟ, ᱴᱷᱤᱠ ᱜᱮᱭᱟ᱾ ᱛᱤᱦᱤᱧ ᱟᱢ ᱪᱮᱛᱟᱱ ᱨᱮ ᱱᱤᱝᱠᱟ ᱦᱮᱡ ᱠᱟᱱᱟ, ᱟᱢᱮᱢ ᱚᱠᱟᱭᱮᱱᱟ? ᱛᱟᱦᱞᱮ ᱟᱞᱮ ᱫᱚ ᱱᱩᱭ ᱥᱩᱱᱫᱚᱨ ᱢᱳᱦᱚᱱ ᱜᱚᱝᱠᱮᱧ ᱢᱮᱛᱟᱭᱟ, ᱟᱞᱮ ᱦᱚᱲᱮ ᱚᱠᱟᱭᱮᱱᱟ? ᱦᱚᱲ ᱟᱹᱜᱩ ᱢᱮ, ᱦᱤᱡᱩᱜ ᱢᱮ ᱥᱟᱢᱟᱝ ᱨᱮ, ᱟᱨ ᱟᱢᱟᱜ ᱚᱯᱤᱱᱤᱭᱚᱱ ᱟᱢ ᱫᱚᱦᱚᱭ ᱛᱟᱢ, ᱟᱢᱮᱢ ᱱᱤᱥᱯᱟᱯ, ᱛᱚᱵᱮ ᱥᱮ ᱟᱞᱮ ᱵᱟᱱᱟᱨ ᱛᱚᱨᱚᱯ ᱠᱷᱚᱡ ᱞᱮ ᱢᱮᱱᱟ, ᱟᱢ ᱦᱚᱲ ᱜᱮ ᱵᱟᱹᱱᱩᱜ ᱢᱮᱭᱟ᱾ ᱛᱟᱦᱞᱮ ᱟᱞᱮ ᱫᱚ ᱪᱤᱠᱟᱛᱮ, ᱚᱠᱚᱭ ᱟᱹᱣᱲᱤ ᱥᱟᱹᱣᱲᱤ ᱫᱚ ᱚᱠᱚᱭ ᱞᱮ ᱢᱮᱛᱟᱣᱟᱭᱟ? ᱟᱹᱣᱲᱤ ᱥᱟᱹᱣᱲᱤ ᱫᱚ ᱚᱠᱚᱭ ᱞᱮ ᱢᱮᱛᱟᱣᱟᱭᱟ? ᱛᱟᱦᱞᱮ ᱪᱮᱫᱟᱜ ᱯᱮ ᱢᱮᱱᱫᱟ ᱚᱱᱠᱟ ᱫᱚ ᱟᱹᱣᱲᱤ ᱥᱟᱹᱣᱲᱤ? ᱛᱟᱦᱞᱮ ᱩᱱᱟᱹᱜ ᱦᱚᱴ ᱢᱟᱭᱤᱱᱰ ᱛᱮᱢ ᱨᱚᱲ ᱮᱫᱟ, ᱛᱟᱦᱞᱮ ᱚᱠᱚᱭ ᱫᱚᱢ ᱢᱮᱛᱟᱭ ᱠᱟᱱᱟ? ᱩᱱᱤ ᱦᱚᱲ ᱴᱷᱮᱱ ᱜᱮ ᱵᱟᱹᱱᱩᱭᱟ, ᱛᱟᱦᱞᱮ ᱪᱮᱫᱟᱜ ᱮᱢ ᱢᱮᱱ ᱜᱩᱡᱩᱜ ᱠᱟᱱᱟ? ᱢᱮᱱᱫᱟᱢ ᱡᱮ ᱥᱤᱫᱷᱟᱹ ᱩᱝᱞᱤ ᱵᱟᱢ ᱵᱟᱸᱠᱟ ᱞᱮᱠᱷᱟᱱ ᱫᱚ ᱵᱟᱝ ᱜᱟᱱᱚᱜᱼᱟ ᱥᱩᱫᱷᱨᱟᱹᱣ ᱞᱟᱹᱜᱤᱫ ᱫᱚ, ᱦᱮᱸ ᱥᱮ ᱵᱟᱝ? ᱥᱩᱫᱷᱨᱟᱹᱣ ᱠᱚᱨᱛᱮ ᱜᱮᱞᱮ, ᱦᱚᱲ ᱥᱩᱫᱷᱨᱟᱹᱣ ᱠᱚᱨᱛᱮ ᱜᱮᱞᱮ ᱫᱚ ᱵᱟᱝ, ᱥᱚᱡᱟ ᱟᱝᱜᱩᱞ ᱵᱟᱢ ᱴᱮᱲᱟ ᱞᱮᱠᱷᱟᱱ ᱫᱚ ᱵᱟᱝ ᱜᱟᱱᱚᱜ ᱠᱟᱱᱟ᱾ ᱛᱟᱦᱞᱮ ᱦᱚᱲ ᱜᱮ ᱵᱟᱹᱱᱩᱭᱟ, ᱟᱨ ᱱᱚᱰᱮ ᱱᱚᱣᱟ ᱱᱚᱝᱠᱟᱱᱟᱜ ᱠᱟᱛᱷᱟ ᱪᱤᱠᱟᱹᱛᱮᱢ ᱢᱮᱱ ᱫᱟᱲᱮᱭᱟᱜ ᱠᱟᱱᱟ? ᱦᱮᱸ ᱥᱮ ᱵᱟᱝ? ᱚᱠᱟ ᱛᱮᱢ ᱵᱩᱡᱷᱟᱹᱣ ᱠᱟᱱᱟ? ᱪᱤল্ᱞᱟᱹᱣ ᱠᱟᱛᱮ, ᱱᱩᱱᱟᱹᱜ ᱨᱟᱹᱜᱤ ᱟᱹᱲᱤᱥ ᱠᱟᱛᱮ, ᱱᱩᱱᱟᱹᱜ ᱵᱟᱹᱲᱤᱡ ᱨᱚᱲ ᱠᱟᱛᱮ᱾ ᱟᱢᱟᱜ ᱫᱳᱥ ᱵᱟᱝ ᱠᱟᱱᱟ᱾ ᱟᱨ ᱚᱱᱠᱟ ᱜᱮ ᱥᱳᱥᱟᱞ ᱢᱤᱰᱤᱭᱟ ᱨᱮ ᱱᱤᱛᱚᱜ ᱧᱮᱞᱚᱜ ᱠᱟᱱᱟ, ᱟᱢᱟᱜ ᱠᱚᱞ ᱨᱮᱠᱚᱨᱰᱤᱝ, ᱟᱢᱟᱜ ᱦᱳᱣᱟᱴᱥᱮᱯ ᱪᱮᱴ ᱡᱚᱛᱚ ᱵᱷᱟᱭᱨᱟᱞᱚᱜ ᱠᱟᱱᱟ᱾ ᱟᱨ ᱱᱤᱭᱟᱹ ᱦᱚᱸᱧ ᱵᱷᱮᱨᱤᱯᱷᱟᱭ ᱠᱮᱫᱟ, ᱱᱤᱭᱟᱹ ᱦᱚᱸ ᱢᱮᱱ ᱫᱟᱲᱮᱭᱟᱜᱼᱟ ᱤᱧᱟᱹᱜ ᱫᱚ ᱦᱳᱣᱟᱴᱥᱮᱯ ᱪᱮᱴ ᱦᱚᱭᱛᱳ, ᱢᱟᱱᱮ ᱦᱩᱭ ᱫᱟᱲᱮᱭᱟᱜᱼᱟ ᱡᱮ ᱯᱷᱮᱠ ᱜᱮᱭᱟ᱾ ᱱᱤᱭᱟᱹ ᱤᱧ ᱵᱷᱮᱨᱤᱯᱷᱟᱭ ᱠᱮᱫᱟ, ᱠᱷᱩᱫ ᱯᱷᱳᱱ ᱠᱟᱛᱮᱧ ᱵᱷᱮᱨᱤᱯᱷᱟᱭ ᱠᱮᱫᱟ ᱱᱤᱭᱟᱹ ᱠᱤ ᱥᱟᱹᱨᱤ ᱜᱮᱭᱟ ᱥᱮ ᱵᱟᱝ᱾ ᱵᱟᱝ, it is true. ᱱᱤᱭᱟᱹ ᱫᱚ ᱥᱟᱹᱨᱤ ᱠᱟᱛᱷᱟ ᱠᱟᱱᱟ ᱡᱮ ᱩᱱᱤᱭᱟᱜ ᱦᱳᱣᱟᱴᱥᱮᱯ ᱪᱮᱴ ᱠᱟᱱ ᱜᱮᱭᱟ᱾ ᱟᱢ ᱪᱤᱠᱟᱛᱮ ᱢᱤᱫᱴᱮᱡ ᱠᱩᱲᱤ ᱢᱮᱛᱟ ᱫᱟᱲᱮᱭᱟᱜᱼᱟ, "ᱡᱚ ᱠᱟᱨᱱᱟ ᱦᱮ ᱠᱟᱨᱚ, ᱢᱮᱱᱮ ᱭᱮ ᱠᱤᱭᱟ ᱦᱟᱸ, ᱭᱮ ᱯᱷᱟᱞᱱᱟ ᱰᱷᱤᱥᱠᱟ", ᱵᱟᱹᱧ ᱢᱮᱱᱟ ᱚᱱᱟ ᱡᱤᱱᱤᱥ ᱫᱚ᱾ ᱟᱢ ᱪᱤᱠᱟᱛᱮ ᱢᱤᱫᱴᱮᱡ ᱠᱩᱲᱤ ᱢᱮᱛᱟ ᱫᱟᱲᱮᱣᱟᱭᱟ ᱱᱤᱝᱠᱟ? ᱡᱷᱚᱛᱚ ᱦᱚᱲᱟᱜ ᱨᱚᱲ ᱵᱟᱝ ᱥᱚᱢᱟᱱᱚᱜᱼᱟ, ᱡᱷᱚᱛᱚ ᱦᱚᱲᱟᱜ ᱢᱟᱭᱤᱱᱰ ᱵᱟᱝ ᱥᱚᱢᱟᱱᱚᱜᱼᱟ, ᱡᱷᱚᱛᱚ ᱦᱚᱲᱟᱜ ᱢᱚᱱᱮ ᱵᱟᱝ ᱥᱚᱢᱟᱱᱚᱜᱼᱟ᱾ ᱟᱢᱟᱜ ᱨᱚᱲ ᱪᱮᱫ ᱞᱮᱠᱟᱱᱟ, ᱦᱚᱲᱟᱜ ᱨᱚᱲ ᱦᱚᱸ ᱚᱱᱠᱟ ᱜᱮ ᱦᱩᱭᱩᱜᱼᱟ, ᱪᱤᱠᱟᱹᱛᱮᱢ ᱢᱮᱱ ᱫᱟᱲᱮᱭᱟᱜᱼᱟ? ᱪᱤᱠᱟᱹᱛᱮᱢ ᱢᱮᱱ ᱫᱟᱲᱮᱭᱟᱜᱼᱟ? ᱱᱚᱣᱟ ᱛᱮᱫᱚ ᱵᱟᱝ ᱯᱨᱚᱢᱟᱱᱚᱜᱼᱟ᱾ ᱡᱟᱦᱟᱸᱢ ᱥᱟᱹᱵᱤᱛ ᱦᱚᱪᱚᱭᱮᱫᱟ, ᱚᱱᱟ ᱫᱚ ᱵᱟᱝ ᱯᱨᱚᱢᱟᱱᱚᱜᱼᱟ᱾ ᱡᱚ ᱠᱟᱨᱱᱟ ᱦᱮ ᱠᱟᱨᱚ᱾ ᱛᱚ ᱟᱢᱟᱜ ᱥᱟᱹᱫᱷᱤᱱ ᱨᱮᱱᱟᱜ ᱢᱮᱛᱟᱢ, ᱟᱢ ᱥᱟᱹᱫᱷᱤᱱ ᱛᱟᱦᱮᱱ ᱢᱮ ᱢᱮᱱᱫᱟᱭ, ᱟᱢ ᱥᱟᱹᱫᱷᱤᱱ ᱛᱟᱦᱮᱱ ᱢᱮ᱾ ᱡᱚ ᱠᱟᱨᱱᱟ ᱦᱮ ᱠᱟᱨᱚ, ᱢᱟᱱᱮ ᱟᱢ ᱥᱟᱹᱫᱷᱤᱱ ᱛᱟᱦᱮᱱ ᱢᱮ, ᱤᱧ ᱦᱚᱸ ᱥᱟᱹᱫᱷᱤᱱᱤᱧ ᱛᱟᱦᱮᱱᱟ᱾ ᱟᱢᱟᱜ ᱤᱪᱪᱷᱟᱹ ᱢᱚᱛᱚ ᱠᱚᱨᱟᱣ ᱢᱮ ᱟᱢ᱾ ᱛᱟᱦᱚᱞᱮ ᱪᱮᱫᱟᱜ ᱵᱟᱭ ᱢᱮᱱ ᱫᱟᱲᱮᱭᱟᱜᱼᱟ ᱱᱚᱣᱟ ᱠᱟᱛᱷᱟ ᱫᱚ? ᱱᱚᱣᱟ ᱠᱟᱛᱷᱟ ᱨᱮ ᱪᱮᱫ ᱮᱢᱚᱱ ᱯᱷᱚᱞᱴ ᱢᱮᱱᱟᱜᱼᱟ? ᱯᱟᱜᱽᱞᱤ ᱠᱩᱲᱤ, ᱮᱢᱚᱱ ᱮᱢᱚᱱ ᱠᱟᱛᱷᱟᱢ ᱢᱮᱱᱟ ᱵᱟᱝ, ᱪᱮᱫ ᱮᱢᱚᱱ ᱯᱷᱚᱞᱴ ᱮᱢ ᱧᱟᱢ ᱠᱟᱫᱟ ᱱᱚᱣᱟ ᱡᱚ ᱠᱟᱨᱱᱟ ᱦᱮ ᱠᱟᱨᱚ? ᱢᱟᱱᱮ ᱚᱱᱟ ᱫᱚ ᱡᱳᱨ ᱡᱚᱵᱚᱥᱛᱤ ᱨᱮᱱᱟᱜ ᱱᱚᱣᱟ ᱠᱟᱛᱷᱟ ᱠᱟᱱᱟ, ᱥᱮ ᱚᱱᱟ ᱫᱚ ᱟᱭᱟᱜ ᱤᱪᱪᱷᱟᱹ ᱢᱚᱛᱚ ᱠᱚᱨᱟᱣ ᱨᱮᱱᱟᱜ, ᱟᱭᱟᱜ ᱥᱟᱹᱫᱷᱤᱱ ᱨᱮᱱᱟᱜ ᱠᱟᱛᱷᱟᱭ ᱢᱮᱛᱟᱭ ᱠᱟᱱᱟ? ᱡᱚ ᱠᱟᱨᱱᱟ ᱦᱮ ᱠᱟᱨᱚ᱾ ᱫᱟᱨᱮ ᱨᱟᱹᱯᱩᱫ ᱱᱚᱝᱠᱟ ᱵᱩᱡᱽ ᱮᱱᱟ, ᱥᱳᱞᱳᱢᱤ ᱜᱮ ᱨᱟᱹᱯᱩᱫ ᱠᱮᱫ ᱞᱮᱠᱟ ᱵᱩᱡᱽ ᱮᱱᱟ᱾ ᱦᱮᱸ, ᱛᱚ ᱚᱱᱟ ᱦᱩᱭᱩᱜ ᱠᱟᱱᱟ ᱠᱟᱛᱷᱟ᱾ ᱪᱚᱞᱚ, ᱛᱚ ᱤᱧ ᱫᱚ ᱱᱤᱭᱟᱹᱜᱤᱧ ᱢᱮᱱᱟ, ᱥᱳᱞᱳᱢᱤ ᱢᱩᱨᱢᱩ ᱡᱟᱦᱟᱸᱭ ᱠᱟᱱ ᱛᱟᱵᱚᱱᱟᱭ, ᱛᱚ ᱩᱱᱤ ᱡᱟᱦᱟᱸᱭ ᱠᱷᱟᱹᱛᱤᱨ ᱵᱚᱸᱜᱟ ᱛᱟᱞᱟᱭᱮᱱᱟ, ᱛᱚ ᱩᱱᱤᱭᱟᱜ ᱦᱚᱸ ᱡᱟᱥᱴᱤᱥ, ᱥᱳᱞᱳᱢᱤ ᱢᱩᱨᱢᱩ ᱡᱟᱥᱴᱤᱥ ᱧᱟᱢ ᱞᱟᱹᱠᱛᱤ ᱠᱟᱱᱟ, ᱱᱚᱣᱟ ᱫᱚᱧ ᱢᱮᱱᱫᱟ ᱯᱳᱭᱞᱳ ᱠᱷᱚᱱᱟᱜ ᱜᱮ᱾ ᱛᱚ ᱥᱟᱹᱨᱤ ᱥᱚᱴᱷᱤᱠᱟᱜ ᱚᱠᱟ ᱠᱟᱱᱟ ᱯᱨᱚᱢᱟᱱ ᱱᱤᱛᱚᱜ ᱚᱵᱫᱤ ᱵᱟᱝᱵᱚᱱ ᱧᱟᱢ ᱞᱮᱠᱷᱟᱱ ᱪᱤᱠᱟᱹ ᱛᱮᱵᱚᱱ ᱢᱮᱱ ᱫᱟᱲᱮᱭᱟᱜᱼᱟ? ᱯᱨᱚᱢᱟᱱ ᱵᱟᱵᱚᱱ ᱧᱟᱢ ᱞᱮᱠᱷᱟᱱ ᱫᱚ ᱵᱟᱵᱚᱱ ᱢᱮᱱ ᱫᱟᱲᱮᱭᱟᱜᱼᱟ ᱛᱚ, ᱦᱮᱸ ᱥᱮ ᱵᱟᱝ? ᱛᱚ ᱤᱧ ᱛᱤᱧ ᱠᱷᱚᱡᱚᱜ ᱠᱟᱱᱟ ᱡᱮ ᱡᱟᱥᱴᱤᱥ ᱡᱮᱢᱚᱱ ᱧᱟᱢ ᱢᱟ, ᱠᱤᱱᱛᱩ ᱯᱨᱚᱢᱟᱱ ᱪᱷᱟᱲᱟ ᱫᱚ ᱵᱟᱢ ᱪᱤᱠᱟᱹ ᱫᱟᱲᱮᱭᱟᱜᱼᱟ᱾ ᱤᱧ ᱫᱚ ᱱᱤᱭᱟᱹ ᱤᱧ ᱛᱤᱧ ᱠᱷᱚᱡᱚᱜ ᱠᱟᱱᱟ ᱡᱮ ᱯᱨᱚᱢᱟᱱ ᱡᱟᱛᱮ ᱩᱰᱩᱠᱚᱜ ᱢᱟᱱ ᱪᱟᱬ ᱧᱚᱜ, ᱥᱳᱞᱳᱢᱤ ᱢᱩᱨᱢᱩ ᱡᱟᱥᱴᱤᱥ ᱮ ᱧᱟᱢ ᱢᱟᱱ, ᱴᱷᱤᱠ ᱜᱮᱭᱟ᱾ ᱛᱚ ᱡᱮᱦᱮᱛᱩ ᱤᱧ ᱫᱚ ᱥᱳᱞᱳᱢᱤ ᱢᱩᱨᱢᱩ ᱵᱤᱨᱳᱫᱷᱤ ᱫᱚ ᱵᱟᱝ ᱠᱟᱹᱱᱟᱹᱧ, ᱴᱷᱤᱠ ᱜᱮᱭᱟ, ᱡᱮ ᱥᱳᱞᱳᱢᱤ ᱢᱩᱨᱢᱩ ᱵᱤᱨᱳᱫᱷᱤ ᱠᱟᱹᱱᱟᱹᱧ, ᱱᱚᱣᱟ ᱫᱚ ᱤᱧ ᱫᱚ ᱵᱟᱹᱧ ᱢᱮᱱ ᱦᱚᱪᱚᱭᱮᱫᱟ᱾ ᱵᱟᱠᱷᱟᱱ ᱥᱳᱞᱳᱢᱤ ᱢᱩᱨᱢᱩᱭ ᱞᱟᱹᱭᱟ ᱡᱮ ᱤᱧᱟᱹᱜ ᱵᱤᱨᱳᱫᱷᱤ ᱨᱮ ᱯᱟᱲᱟᱜ ᱠᱟᱱᱟᱭ, ᱤᱧ ᱵᱤᱨᱳᱫᱷᱤᱧ ᱠᱟᱱᱟ᱾ ᱛᱚ ᱟᱵᱮᱱ ᱨᱮᱱ ᱤᱧ ᱫᱚ ᱵᱤᱨᱳᱫᱷᱤ ᱫᱚ ᱵᱟᱝ ᱠᱟᱹᱱᱟᱹᱧ ᱥᱳᱞᱳᱢᱤ ᱢᱩᱨᱢᱩ, ᱡᱟᱦᱟᱸ ᱨᱮᱜᱮ ᱢᱮᱱᱟᱜ ᱵᱮᱱᱟ, ᱱᱟᱯᱟᱭ ᱛᱮ ᱡᱮᱢᱚᱱ ᱛᱟᱦᱮᱱ ᱵᱮᱱ, ᱱᱚᱰᱮ ᱜᱮ ᱥᱩᱠ ᱛᱟᱦᱮᱱ ᱵᱮᱱ, ᱱᱚᱣᱟ ᱜᱮᱞᱤᱧ ᱠᱷᱚᱡᱚᱜᱼᱟ᱾ ᱠᱤᱱᱛᱩ ᱟᱵᱮᱱ ᱨᱮᱱ ᱵᱤᱨᱳᱫᱷᱤ ᱫᱚ ᱵᱟᱝ ᱠᱟᱱᱟᱞᱤᱧ, ᱠᱤᱱᱛᱩ ᱯᱨᱚᱢᱟᱱ ᱪᱷᱟᱲᱟ ᱛᱚ ᱚᱠᱚᱭ ᱫᱳᱥᱤ ᱫᱚ ᱵᱟᱵᱚᱱ ᱞᱟᱹᱭ ᱫᱟᱲᱮᱭᱟᱭᱟ᱾ ᱛᱚ ᱡᱟᱦᱟᱸ ᱨᱮᱜᱮ ᱢᱮᱱᱟᱜ ᱵᱮᱱ, ᱟᱹᱞᱤᱧᱟᱜ ᱠᱟᱛᱷᱟ ᱡᱩᱫᱤ ᱵᱮᱱ ᱵᱩᱡᱽ ᱫᱟᱲᱮᱭᱟᱜ ᱠᱟᱱ ᱠᱷᱟᱱ ᱫᱚ, ᱱᱚᱣᱟ ᱜᱮᱞᱤᱧ ᱢᱮᱛᱟ ᱵᱮᱱᱟ ᱡᱮ ᱯᱨᱚᱢᱟᱱ ᱪᱷᱟᱲᱟ ᱛᱚ ᱚᱠᱚᱭ ᱦᱚᱸ ᱥᱟᱹᱥᱛᱤ ᱫᱚ ᱵᱟᱢ ᱮᱢ ᱫᱟᱲᱮᱭᱟᱭᱟ᱾ ᱯᱨᱚᱢᱟᱱ ᱡᱮ ᱦᱤᱞᱳᱜ ᱧᱟᱢᱚᱜᱼᱟ, ᱩᱱ ᱦᱤᱞᱳᱜ ᱟᱵᱮᱱᱟᱜ ᱡᱟᱥᱴᱤᱥ ᱵᱮᱱ ᱧᱟᱢ ᱜᱮᱭᱟ, ᱴᱷᱤᱠ ᱜᱮᱭᱟ? ᱪᱚᱞᱚ᱾ ᱛᱚ ᱟᱢ ᱢᱟᱱᱮ ᱡᱟᱦᱟᱸᱭ ᱠᱩᱲᱤ ᱟᱢ ᱧᱮᱞ ᱢᱮ, ᱤᱱᱟᱹᱜ ᱜᱟᱱ ᱢᱚᱱ ᱛᱮᱵᱮᱱ ᱫᱩᱞᱟᱹᱲ ᱞᱮᱱᱟ, ᱤᱱᱟᱹᱜ ᱜᱟᱱ ᱜᱮ ᱫᱩᱞᱟᱹᱲ ᱟᱵᱮᱱᱟᱜ ᱞᱮᱵᱮᱞ ᱤᱱᱟᱹᱜ ᱜᱟᱱ ᱜᱮ ᱦᱟᱭ ᱨᱮ ᱛᱟᱦᱮᱸ ᱠᱟᱱᱟ, ᱥᱳᱥᱟᱞ ᱢᱤᱰᱤᱭᱟ ᱨᱮ ᱡᱚᱛᱚ ᱜᱚᱴᱟ ᱵᱮᱱ ᱦᱮᱡ ᱮᱱᱟ, ᱛᱟᱦᱞᱮ ᱩᱱᱤ ᱠᱩᱲᱤ ᱟᱢ ᱪᱤᱠᱟᱛᱮ ᱢᱚᱪᱟᱨᱮ ᱱᱤᱝᱠᱟᱢ ᱢᱮᱱ ᱫᱟᱲᱮᱭᱟᱜᱼᱟ, ᱡᱟᱦᱟᱸᱴᱟᱜ ᱜᱮᱢ ᱪᱤᱠᱟ ᱫᱟᱲᱮᱭᱟᱜᱼᱟ? ᱢᱚᱛᱞᱚᱵ ᱤᱱᱰᱟᱭᱨᱮᱠᱴᱞᱤ ᱟᱢᱮ ᱢᱮᱛᱟᱭ ᱠᱟᱱᱟ, ᱟᱢ ᱜᱚᱡᱚᱜ ᱢᱮ, ᱤᱧᱟᱹᱜ ᱪᱮᱫ ᱦᱚᱸ ᱵᱟᱝ ᱪᱤᱠᱟᱜ ᱛᱤᱧᱟᱹ᱾ ᱱᱚᱣᱟ ᱠᱟᱛᱷᱟ ᱨᱮᱫᱚ ᱵᱟᱝ ᱯᱨᱚᱢᱟᱱᱚᱜᱼᱟ ᱡᱮ ᱱᱚᱝᱠᱟ ᱠᱟᱛᱷᱟᱭ ᱢᱮᱛᱟᱭ ᱠᱟᱱᱟ, ᱡᱳ ᱠᱟᱨᱱᱟ ᱦᱟᱭ ᱠᱟᱨᱳ, ᱟᱨ ᱢᱮᱛᱟᱭ ᱠᱟᱱᱟ ᱡᱮ ᱵᱚᱸᱜᱟ ᱛᱟᱞᱟᱜ ᱠᱷᱟᱱ ᱵᱚᱸᱜᱟ ᱛᱟᱞᱟᱜ ᱢᱮ, ᱜᱚᱡ ᱠᱷᱟᱱ ᱜᱩᱡᱩᱜ ᱢᱮ, ᱦᱮᱸ ᱥᱮ ᱵᱟᱝ? ᱢᱤᱫᱴᱮᱱ ᱠᱟᱛᱷᱟ ᱵᱚᱱ ᱩᱭᱦᱟᱹᱨ ᱢᱟ, ᱟᱵᱚ ᱫᱚ ᱢᱤᱫᱴᱮᱱ ᱢᱟᱹᱱᱢᱤ ᱠᱟᱱᱟ ᱵᱚᱱ, ᱦᱮᱸ ᱥᱮ ᱵᱟᱝ? ᱟᱢ ᱡᱚᱠᱷᱚᱱᱮᱢ ᱡᱚᱱᱢᱚ ᱞᱮᱱᱟ, ᱟᱢ ᱫᱚ ᱢᱤᱫ ᱥᱟᱶᱛᱮ ᱯᱩᱱ ᱦᱚᱲ ᱯᱮ ᱡᱚᱱᱢᱚ ᱞᱮᱱᱟ? ᱢᱤᱫ ᱥᱟᱶᱛᱮ ᱯᱩᱱ ᱦᱚᱲ ᱯᱮ ᱡᱚᱱᱢᱚ ᱞᱮᱱᱟ ᱠᱤ? ᱛᱟᱦᱞᱮ ᱢᱤᱫ ᱦᱚᱲ ᱜᱮᱢ ᱡᱚᱱᱢᱚ ᱞᱮᱱᱟ᱾ ᱛᱟᱦᱞᱮ ᱢᱤᱫ ᱦᱚᱲ ᱜᱮ ᱡᱚᱠᱷᱚᱱᱮᱢ ᱡᱚᱱᱢᱚ ᱞᱮᱱᱟ, ᱫᱤᱥᱚᱢ ᱫᱩᱱᱤᱭᱟᱹ ᱠᱷᱚᱱ ᱡᱚᱠᱷᱚᱱᱮᱢ ᱪᱟᱞᱟᱜᱼᱟ, ᱢᱤᱫ ᱦᱚᱲ ᱜᱮᱢ ᱪᱟᱞᱟᱜᱼᱟ᱾ ᱟᱢᱟᱜ ᱥᱚᱸᱜᱮ ᱛᱮᱫᱚ ᱚᱠᱚᱭ ᱦᱚᱸ ᱵᱟᱝ ᱠᱚ ᱪᱟᱞᱟᱜᱼᱟ, ᱢᱤᱫ ᱦᱚᱲ ᱜᱮᱢ ᱪᱟᱞᱟᱜᱼᱟ᱾ ᱛᱟᱦᱞᱮ ᱱᱤᱡᱮ ᱟᱢ ᱢᱤᱫ ᱦᱚᱲ ᱜᱮ ᱡᱚᱠᱷᱚᱱᱮᱢ ᱡᱚᱱᱢᱚ ᱠᱟᱱᱟ, ᱢᱤᱫ ᱦᱚᱲ ᱜᱮ ᱟᱢ ᱞᱟᱹᱲᱦᱟᱹᱭ ᱠᱟᱛᱮ ᱵᱟᱧᱪᱟᱣ ᱦᱩᱭᱩᱜ ᱛᱟᱢᱟ᱾ ᱚᱠᱚᱭ ᱦᱚᱸ ᱵᱟᱹᱱᱩᱜ ᱠᱚᱣᱟ, ᱡᱷᱚᱛᱚ ᱜᱮ ᱚᱱᱟ ᱫᱚ ᱵᱷᱨᱚᱢ ᱠᱟᱱᱟ ᱢᱤᱫᱴᱮᱱ, ᱚᱠᱚᱭ ᱦᱚᱸ ᱵᱟᱹᱱᱩᱜ ᱠᱚᱣᱟ᱾ ᱟᱢ ᱱᱤᱡᱮ ᱜᱮ ᱟᱢᱟᱜ ᱱᱤᱡᱮᱨᱟᱜ ᱞᱟᱭᱤᱯᱷ ᱪᱤᱠᱟ ᱠᱟᱛᱮᱢ ᱵᱟᱜᱟᱣᱟ, ᱪᱤᱠᱟ ᱠᱟᱛᱮ ᱥᱟᱱᱛᱤ ᱨᱮᱢ ᱛᱟᱦᱮᱱᱟ, ᱥᱩᱠ ᱨᱮᱢ ᱛᱟᱦᱮᱱᱟ, ᱚᱱᱟ ᱱᱤᱡᱮ ᱛᱮᱜᱮ ᱟᱢ ᱰᱤᱥᱟᱭᱤᱰ ᱞᱟᱜᱟᱣ ᱟᱢᱟ᱾ ᱫᱤᱥᱚᱢ ᱨᱮᱱ ᱦᱚᱲ ᱫᱚ ᱵᱟᱫᱷᱟ ᱠᱚ ᱮᱢᱟᱢᱟ, ᱵᱤᱯᱚᱫ ᱠᱚ ᱮᱢᱟᱢᱟ, ᱠᱤᱪᱷᱩ ᱦᱚᱲ ᱫᱚᱠᱚ ᱥᱟᱦᱟᱡᱽᱡᱚ ᱢᱮᱭᱟ, ᱠᱤᱱᱛᱩ ᱟᱢᱟᱜ ᱞᱟᱭᱤᱯᱷ ᱫᱚ ᱟᱢ ᱛᱮᱜᱮ ᱵᱮᱱᱟᱣ ᱨᱮᱱᱟᱜ ᱪᱮᱥᱴᱟᱭ ᱦᱩᱭᱩᱜ ᱛᱟᱢᱟ, ᱦᱮᱸ ᱥᱮ ᱵᱟᱝ? ᱱᱤᱡᱮᱨᱟᱜ ᱟᱢ ᱞᱟᱭᱤᱯᱷ ᱪᱮᱫ ᱞᱮᱠᱟ ᱠᱟᱛᱮᱢ ᱵᱮᱱᱟᱣᱟ, ᱱᱤᱡᱮ ᱛᱮᱜᱮ ᱩᱭᱦᱟᱹᱨ ᱦᱩᱭᱩᱜ ᱛᱟᱢᱟ᱾ ᱥᱮ ᱱᱩᱭ ᱠᱷᱟᱹᱛᱤᱨᱤᱧ ᱱᱚᱝᱠᱟᱜᱼᱟ, ᱦᱟᱹᱱᱤ ᱠᱷᱟᱹᱛᱤᱨᱤᱧ ᱱᱚᱝᱠᱟᱜᱼᱟ, ᱛᱚ ᱩᱱᱤ ᱠᱷᱟᱹᱛᱤᱨ ᱫᱚ ᱪᱮᱫᱟᱜ? ᱟᱢᱟᱜ ᱞᱟᱭᱤᱯᱷ ᱛᱟᱢ, ᱛᱚ ᱟᱢᱟᱜ ᱡᱟᱦᱟᱸ ᱠᱚᱨᱢᱚ ᱨᱮᱱᱟᱜ ᱟᱢᱜᱮ ᱯᱷᱚᱞ ᱨᱮᱱᱟᱜ ᱵᱷᱳᱜᱽ ᱦᱩᱭᱩᱜ ᱛᱟᱢᱟ, ᱦᱮᱸ ᱥᱮ ᱵᱟᱝ? ᱦᱚᱲ ᱫᱚ ᱵᱟᱝ ᱠᱚ ᱵᱷᱳᱜᱟ ᱛᱚ᱾ ᱛᱟᱦᱚᱞᱮ ᱦᱚᱲ ᱫᱚ ᱪᱮᱫᱟᱜ ᱫᱳᱥᱤ ᱟᱢ ᱠᱷᱟᱹᱛᱤᱨ? ᱦᱚᱲ ᱫᱚ ᱪᱮᱫᱟᱜ ᱮᱢ ᱫᱳᱥᱤᱭᱟ ᱟᱢᱟᱜ ᱡᱤᱭᱚᱱ ᱨᱮ? ᱤᱧ ᱫᱚ ᱱᱤᱭᱟᱹᱜᱤᱧ ᱢᱮᱱᱟ, ᱡᱤᱭᱚᱱ ᱫᱚ ᱛᱟᱢ ᱟᱢᱟᱜ, ᱦᱮᱸ ᱥᱮ ᱵᱟᱝ? ᱟᱢ ᱫᱚ ᱮᱠᱞᱟ ᱜᱮᱢ ᱦᱮᱡ ᱠᱟᱱᱟ ᱡᱚᱠᱷᱚᱱ, ᱟᱢ ᱮᱠᱞᱟ ᱜᱮᱢ ᱞᱟᱹᱲᱦᱟᱹᱭ ᱠᱟᱛᱮ ᱵᱟᱧᱪᱟᱜ ᱢᱮ᱾ ᱚᱠᱚᱭ ᱥᱟᱛᱮ ᱛᱟᱦᱮᱱ ᱵᱟᱭ ᱛᱟᱦᱮᱱ, ᱚᱠᱚᱭ ᱮᱜᱮᱨ ᱠᱮᱫ ᱢᱮ, ᱚᱠᱚᱭ ᱨᱩᱦᱮᱫ ᱠᱮᱫ ᱢᱮ, ᱚᱠᱚᱭ ᱫᱟᱞ ᱠᱮᱫ ᱢᱮ, ᱛᱚᱞ ᱠᱮᱫ ᱢᱮ, ᱚᱱᱟ ᱫᱚ ᱟᱢ ᱵᱤᱪᱟᱹᱨ ᱠᱟᱛᱮ ᱠᱚᱨᱟᱣ ᱦᱩᱭᱩᱜ ᱛᱟᱢᱟ, ᱥᱚᱴᱷᱤᱠᱟᱜ ᱵᱤᱪᱟᱹᱨ᱾ ᱛᱟ ᱵᱚᱞᱮ ᱦᱟᱨᱟᱣ ᱞᱮᱱᱠᱷᱟᱱ ᱫᱚ ᱵᱟᱝ ᱜᱟᱱᱚᱜᱼᱟ, ᱞᱟᱹᱲᱦᱟᱹᱭ ᱠᱟᱛᱮ ᱵᱟᱧᱪᱟᱣ ᱦᱩᱭᱩᱜ ᱛᱟᱢᱟ᱾ ᱱᱚᱣᱟ ᱜᱮ ᱦᱩᱭᱩᱜ ᱠᱟᱱᱟ ᱢᱟᱹᱱᱢᱤ ᱡᱤᱭᱚᱱ ᱨᱮᱱᱟᱜ ᱢᱮᱱ ᱩᱫᱽᱫᱮᱥᱥᱚ᱾ ᱥᱚᱢᱚᱥᱥᱟ ᱦᱤᱡᱩᱜᱼᱟ, ᱥᱚᱢᱚᱥᱥᱟ ᱥᱚᱢᱟᱫᱷᱟᱱ ᱜᱮ ᱦᱩᱭᱩᱜ ᱠᱟᱱᱟ ᱢᱟᱹᱱᱢᱤ ᱡᱤᱭᱚᱱ ᱨᱮᱱᱟᱜ ᱟᱥᱚᱞ ᱩᱫᱽᱫᱮᱥᱥᱚ᱾ ᱡᱟᱦᱟᱸᱭ ᱦᱚᱲᱟᱜ ᱥᱚᱢᱚᱥᱥᱟ ᱵᱟᱹᱱᱩᱜ ᱛᱟᱭᱟ, ᱩᱱᱤ ᱫᱚ ᱢᱚᱱᱮ ᱢᱮ ᱪᱮ ᱩᱱᱤ ᱫᱚ ᱵᱚᱸᱜᱟ ᱛᱟᱞᱟᱭᱮᱱᱟ, ᱫᱤᱥᱚᱢ ᱫᱩᱱᱤᱭᱟᱹ ᱨᱮ ᱵᱟᱹᱱᱩᱭᱟ, ᱟᱫᱚ ᱜᱚᱡ ᱮᱱᱟᱭ, ᱩᱱᱤ ᱫᱚ ᱠᱳᱱᱳ ᱥᱚᱢᱚᱥᱥᱟ ᱵᱟᱹᱱᱩᱜ ᱛᱟᱭᱟ᱾ ᱟᱫᱚ ᱢᱟᱹᱱᱢᱤ ᱡᱤᱭᱚᱱ ᱨᱮ ᱟᱢ ᱛᱟᱦᱮᱸ ᱞᱮᱱᱠᱷᱟᱱ ᱜᱮ ᱛᱚ ᱥᱚᱢᱚᱥᱥᱟ ᱢᱟ ᱦᱟᱡᱟᱨ ᱥᱚᱢᱚᱥᱥᱟ ᱛᱟᱦᱮᱱ ᱛᱟᱢᱟ, ᱦᱮᱸ ᱥᱮ ᱵᱟᱝ? ᱟᱨᱮᱢ ᱥᱚᱢᱟᱫᱷᱟᱱ ᱫᱟᱲᱮᱭᱟᱜᱼᱟ᱾ ᱟᱨ ᱡᱟᱦᱟᱸᱭ ᱡᱩᱫᱤ ᱥᱟᱵ ᱠᱟᱜ ᱢᱮ ᱵᱚᱸᱜᱟ ᱛᱟᱞᱟ ᱠᱟᱱᱟ, ᱩᱱᱤ ᱫᱚ ᱪᱮᱫ ᱮ ᱥᱚᱢᱟᱫᱷᱟᱱ ᱫᱟᱲᱮᱭᱟᱜᱼᱟ? ᱪᱮᱫ ᱵᱟᱭ ᱥᱚᱢᱟᱫᱷᱟᱱ ᱫᱟᱲᱮᱭᱟᱜᱼᱟ᱾ ᱡᱟ ᱢᱟᱹᱱᱢᱤ ᱡᱟᱦᱟᱸᱭ ᱢᱮᱱᱟᱜ ᱠᱚ, ᱩᱱᱠᱩ ᱠᱚ ᱥᱚᱢᱟᱫᱷᱟᱱ ᱫᱟᱲᱮᱭᱟᱜᱼᱟ, ᱦᱮᱸ ᱥᱮ ᱵᱟᱝ? ᱛᱟᱦᱚᱞᱮ ᱢᱟᱹᱱᱢᱤ ᱨᱩᱯ ᱛᱮ ᱡᱚᱠᱷᱚᱱ ᱢᱮᱱᱟᱜ ᱢᱮᱭᱟ, ᱛᱚᱠᱷᱚᱱ ᱜᱮ ᱥᱚᱢᱟᱫᱷᱟᱱ ᱢᱮ᱾ ᱡᱟᱦᱟᱸ ᱛᱤᱱᱟᱹᱜ ᱜᱮ ᱵᱟᱫᱷᱟ ᱵᱤᱯᱚᱫ ᱡᱟᱞᱟ ᱡᱚᱱᱛᱨᱚᱱᱟ ᱦᱤᱡᱩᱜ ᱠᱟᱱᱟ, ᱡᱚᱠᱷᱚᱱ ᱢᱟᱹᱱᱢᱤ ᱨᱩᱯ ᱛᱮ ᱢᱮᱱᱟᱜ ᱢᱮᱭᱟ, ᱛᱚᱠᱷᱚᱱ ᱜᱮ ᱥᱚᱢᱟᱫᱷᱟᱱ ᱢᱮ ᱚᱱᱟ ᱨᱮᱱᱟᱜ᱾ ᱛᱚ ᱚᱱᱟ ᱠᱷᱟᱹᱛᱤᱨ ᱱᱚᱣᱟ ᱫᱚ ᱵᱟᱝ ᱡᱮ ᱵᱚᱸᱜᱟ ᱛᱟᱞᱟ ᱠᱟᱛᱮᱫ ᱟᱢ ᱱᱚᱣᱟ ᱨᱮᱱᱟᱜ ᱮᱢ ᱥᱚᱢᱟᱫᱷᱟᱱ ᱮᱫᱟ, ᱦᱮᱸ ᱥᱮ ᱵᱟᱝ? ᱛᱚ ᱚᱱᱠᱟ ᱞᱮᱠᱟᱱᱟᱜ ᱡᱟᱦᱟᱸ ᱥᱚᱢᱟᱫᱷᱟᱱ, ᱱᱚᱣᱟ ᱫᱚ ᱥᱚᱢᱟᱫᱷᱟᱱ ᱞᱟᱹᱠᱛᱤ ᱠᱟᱱᱟ, ᱡᱟᱦᱟᱸ ᱞᱮᱠᱟᱱᱟᱜ ᱢᱟᱱᱮ ᱥᱚᱢᱟᱫᱷᱟᱱ ᱦᱩᱭᱩᱜᱼᱟ᱾ ᱛᱚ ᱱᱚᱣᱟ ᱫᱚ ᱤᱧ ᱫᱚ ᱵᱟᱹᱧ ᱢᱚᱱᱮᱭᱟ᱾ ᱛᱟᱨ ᱢᱚᱫᱽᱫᱷᱮ ᱚᱠᱚᱭᱟᱜ ᱞᱟᱭᱤᱯᱷ ᱨᱮ ᱪᱮᱫ ᱞᱮᱠᱟ ᱦᱩᱭ ᱜᱚᱫᱚᱜ, ᱚᱱᱟ ᱫᱚ ᱵᱟᱝᱵᱚᱱ ᱞᱟᱹᱭ ᱫᱟᱲᱮᱭᱟᱜᱼᱟ᱾ ᱚᱠᱚᱭᱟᱜ ᱞᱟᱭᱤᱯᱷ ᱨᱮᱦᱚᱸ ᱥᱮ ᱚᱠᱚᱭᱟᱜ ᱢᱚᱱᱮ ᱨᱮᱦᱚᱸ ᱟᱢ ᱵᱚᱱ ᱵᱚᱞᱚ ᱩᱰᱩᱠᱚᱜ ᱠᱟᱱᱟ, ᱦᱮᱸ ᱥᱮ ᱵᱟᱝ? ᱛᱚ ᱤᱧᱟᱹᱜ ᱩᱭᱦᱟᱹᱨ ᱛᱤᱧ ᱢᱮᱱᱟ ᱡᱮ ᱡᱟᱦᱟᱸ ᱞᱮᱠᱟᱱᱟᱜ ᱜᱮ ᱢᱩᱦᱩᱨᱛᱚ ᱦᱮᱡ ᱮᱱ, ᱞᱟᱹᱲᱦᱟᱹᱭ ᱠᱟᱛᱮ ᱵᱚᱱ ᱵᱟᱧᱪᱟᱜ ᱢᱟ᱾ ᱥᱚᱢᱚᱥᱥᱟ ᱜᱮ ᱦᱩᱭᱩᱜ ᱠᱟᱱᱟ ᱟᱵᱚᱣᱟᱜ ᱢᱟᱹᱱᱢᱤ ᱡᱤᱭᱚᱱ ᱨᱮᱱᱟᱜ ᱟᱥᱚᱞ ᱢᱮᱱ ᱨᱳᱜᱽ ᱛᱟᱵᱚᱱ ᱡᱟᱦᱟᱸ, ᱚᱱᱟ ᱨᱳᱜᱽ ᱠᱷᱚᱱ ᱵᱟᱧᱪᱟᱣ ᱨᱟᱠᱟᱵ ᱜᱮ ᱦᱩᱭᱩᱜ ᱠᱟᱱᱟ ᱟᱵᱚᱣᱟᱜ ᱢᱟᱹᱱᱢᱤ ᱡᱤᱭᱚᱱ ᱨᱮᱱᱟᱜ ᱟᱥᱚᱞ ᱩᱫᱽᱫᱮᱥᱥᱚ᱾ ᱴᱷᱤᱠ ᱜᱮᱭᱟ᱾ ᱤᱧ ᱢᱮᱱᱟᱹᱧ ᱪᱮᱫ, ᱱᱩᱭ ᱥᱩᱱᱫᱚᱨ ᱢᱳᱦᱚᱱ ᱫᱚᱭ ᱯᱟᱜᱽᱞᱟᱣ ᱠᱟᱱᱟ᱾ ᱟᱨ ᱛᱤᱦᱤᱧ ᱡᱩᱫᱤ ᱱᱩᱭ ᱥᱳᱞᱳᱢᱤᱭᱟᱜ ᱡᱩᱫᱤ ᱛᱟᱦᱮᱸ ᱞᱮᱱ ᱛᱟᱭ ᱠᱷᱟᱡ ᱮᱴᱟᱜ ᱦᱚᱲ ᱴᱷᱮᱱ ᱨᱤᱞᱮᱥᱚᱱ, ᱛᱟᱦᱚᱞᱮ ᱫᱚ ᱩᱱᱤ ᱫᱚ ᱞᱚᱵᱚᱭ ᱵᱟᱰᱟᱭ ᱠᱮᱫᱟ ᱵᱟᱝ, ᱥᱤᱫᱷᱟᱹᱭ ᱵᱨᱮᱠᱟᱯ ᱠᱮᱭᱟ᱾ ᱪᱮᱫᱟᱜ ᱵᱟᱭ ᱪᱟᱞᱟᱣ ᱦᱚᱪᱚᱣᱟᱭ ᱠᱟᱱ ᱛᱟᱦᱮᱱᱟ ᱟᱭᱟᱜ ᱞᱟᱭᱤᱯᱷ ᱠᱷᱚᱡ? ᱩᱱᱤ ᱢᱟᱭ ᱢᱮᱱᱮᱫ ᱠᱟᱱ, ᱩᱱᱤ ᱠᱚᱞ ᱨᱮᱠᱚᱨᱰᱤᱝ ᱨᱮ ᱱᱤᱭᱟᱹ ᱜᱮ ᱵᱩᱡᱷᱟᱹᱜ ᱠᱟᱱᱟ, "ᱢᱩᱡᱷᱮ ᱡᱟᱱᱮ ᱫᱳ, ᱢᱮ ᱫᱩᱥᱨᱮ ᱠᱳ ᱯᱟᱠᱟᱲ ᱠᱮ ᱢᱮ ᱨᱮᱦ ᱞᱩᱝᱜᱤ᱾" ᱪᱮᱫᱟᱜ ᱵᱟᱭ ᱯᱟᱜᱽᱞᱤ ᱠᱩᱲᱤᱭᱟᱜ ᱠᱟᱛᱷᱟ ᱦᱤᱥᱟᱹᱵ ᱛᱮ ᱤᱧ ᱢᱮᱱ ᱛᱟᱵᱚᱱᱟᱹᱧ ᱡᱮ ᱢᱮᱱᱫᱟᱭ ᱡᱮ, "ᱢᱩᱡᱷᱮ ᱡᱟᱱᱮ ᱫᱳ, ᱢᱩᱡᱷᱮ ᱡᱟᱱᱟ ᱦᱮ᱾" ᱱᱩᱭ ᱦᱚᱸ ᱵᱟᱭ ᱟᱲᱟᱜ ᱠᱟᱱᱟ ᱟᱨ ᱦᱟᱹᱱᱤ ᱦᱚᱸ ᱵᱟᱭ ᱟᱲᱟᱜ ᱠᱟᱱᱟ᱾ ᱞᱟᱹᱭᱫᱟ, "ᱱᱩᱭ ᱦᱚᱸᱧ ᱯᱟᱠᱲᱟᱣ ᱠᱟᱛᱮᱧ ᱫᱚᱦᱚ ᱠᱟᱭᱟ, ᱦᱟᱹᱱᱤ ᱦᱚᱸᱧ ᱯᱟᱠᱲᱟᱣᱮᱭᱟ, ᱦᱮᱸ ᱥᱮ ᱵᱟᱝ? ᱵᱟᱭ ᱟᱲᱟᱜᱮ ᱠᱟᱱᱟ ᱩᱱᱤ ᱦᱚᱸ, ᱦᱮᱸ ᱥᱮ ᱵᱟᱝ? ᱛᱚ ᱱᱚᱰᱮᱧ ᱢᱮᱱᱟ, ᱥᱟᱵ ᱠᱟᱜ ᱢᱮ ᱟᱢᱮ ᱢᱮᱛᱟᱢ ᱠᱟᱱᱟ, "मुझे जाना है जाने दो", ᱟᱢᱮᱢ ᱢᱮᱱᱫᱟ, "मुझे जाना है जाने दो, मेरे को रोक के मत रखो, माने पकड़ के मत रखो", ᱴᱷᱤᱠ ᱜᱮᱭᱟ? ᱴᱷᱤᱠ ᱜᱮᱭᱟ, ᱛᱟᱦᱚᱞᱮ ᱩᱱᱤ ᱪᱮᱫ ᱮ ᱢᱮᱛᱟᱢᱟ? ᱟᱴᱚᱠᱮᱫ ᱢᱮᱭᱟ, ᱟᱢᱟᱜ ᱠᱟᱛᱷᱟ ᱫᱚ ᱢᱮᱱ ᱦᱚᱪᱚᱭᱮᱫᱟ ᱡᱮ ᱞᱚᱵᱚᱭ ᱟᱴᱚᱠᱮ ᱠᱟᱱᱟ, ᱞᱚᱵᱚ ᱦᱟᱸᱥᱫᱟᱭ ᱟᱴᱚᱠᱮ ᱠᱟᱱᱟ ᱥᱳᱞᱳᱢᱤ ᱢᱩᱨᱢᱩ᱾ ᱩᱱᱤ ᱫᱚ ᱥᱟᱵ ᱟᱴᱚᱠ ᱠᱟᱫᱮᱭᱟ ᱥᱮ ᱛᱚᱞ ᱟᱴᱚᱠ ᱠᱟᱫᱮᱭᱟ? ᱥᱟᱵ ᱟᱴᱚᱠ ᱠᱟᱫᱮᱭᱟ ᱥᱮ ᱛᱚᱞ ᱟᱴᱚᱠ ᱠᱟᱫᱮᱭᱟ? ᱛᱟᱦᱚᱞᱮ ᱦᱮᱸ, ᱟᱢᱟᱜ ᱤᱪᱪᱷᱟᱹ ᱢᱚᱛᱚ ᱟᱢ ᱫᱚ ᱠᱚᱨᱟᱣ ᱢᱮ, ᱠᱤᱱᱛᱩ ᱩᱱᱤ ᱫᱚ ᱥᱟᱺᱜᱤᱧ ᱨᱮ ᱢᱮᱱᱟᱭᱟ ᱛᱚ, ᱥᱟᱺᱜᱤᱧ ᱨᱮ ᱢᱮᱱᱟᱭᱟ, ᱟᱢ ᱫᱚ ᱟᱢᱟᱜ ᱤᱪᱪᱷᱟᱹ ᱠᱚᱨᱟᱣ ᱢᱮᱥᱮ᱾ ᱩᱱᱤ ᱠᱤ ᱫᱟᱞ ᱜᱚᱡᱮᱫ ᱢᱮᱭᱟ ᱥᱮ ᱛᱚᱞ ᱜᱚᱡᱮᱫ ᱢᱮᱭᱟ ᱥᱮ ᱟᱢ ᱪᱷᱩᱨᱤ ᱜᱚᱡᱮᱫ ᱢᱮᱭᱟ? ᱪᱤᱠᱟᱹ ᱛᱚᱵᱮ ᱪᱤᱠᱟᱹᱭᱮᱫ ᱢᱮᱭᱟ? ᱟᱢᱟᱜ ᱦᱤᱥᱟᱹᱵ ᱛᱤᱧ ᱞᱟᱹᱭᱫᱟ᱾ ᱛᱟ ᱟᱢ ᱡᱩᱫᱤ ᱫᱟᱞ ᱜᱚᱡ ᱠᱮᱢᱟ, ᱛᱚᱞ ᱜᱚᱡ ᱠᱮᱢᱟ ᱥᱮ ᱪᱷᱩᱨᱤ ᱜᱚᱡ ᱠᱮᱢᱟ, ᱚᱱᱟ ᱢᱤᱫᱴᱮᱱ ᱟᱞᱟᱫᱟ ᱵᱮᱯᱟᱨ, ᱚᱱᱟ ᱢᱤᱫᱴᱮᱱ ᱟᱞᱟᱫᱟ ᱢᱤᱫᱴᱮᱱ ᱵᱮᱯᱟᱨ ᱦᱩᱭ ᱠᱚᱜᱼᱟ, ᱦᱮᱸ ᱥᱮ? ᱪᱟᱞᱟᱣ ᱦᱚᱪᱚᱣᱟᱭ ᱠᱟᱱ ᱛᱟᱦᱮᱱᱚᱜᱼᱟ᱾ ᱢᱚᱛᱞᱚᱵ ᱱᱤᱭᱟᱹ ᱜᱮ ᱢᱮᱱᱮᱫ ᱛᱟᱦᱮᱱᱟ, ᱟᱢ ᱦᱚᱧ ᱤᱭᱩᱡᱽ ᱢᱮᱭᱟ, ᱢᱮᱱᱴᱟᱞᱤ ᱴᱚᱨᱪᱟᱨ ᱦᱚᱧ ᱮᱢᱟᱢᱟ ᱟᱨ ᱮᱴᱟᱜ ᱦᱚᱲ ᱦᱚᱧ ᱤᱭᱩᱡᱽ ᱠᱚᱣᱟ᱾ ᱯᱟᱜᱽᱞᱤ ᱠᱩᱲᱤ ᱮᱛᱚ ᱢᱟᱱᱮ ᱵᱨᱮᱱ ᱢᱟᱱᱮ ᱦᱮᱠ ᱠᱟᱱ ᱛᱟᱭᱟ, ᱡᱟᱨ ᱡᱚᱱᱱᱚ ᱞᱚᱵᱚ ᱦᱟᱸᱥᱫᱟᱣᱟᱜ ᱜᱮ ᱫᱳᱥ ᱧᱮᱞᱮᱫ ᱛᱟᱭᱟ᱾ ᱞᱚᱵᱚ ᱦᱟᱸᱥᱫᱟ ᱫᱚ ᱠᱳᱱᱳ ᱩᱱᱟᱹᱜ ᱵᱟᱹᱦᱩ ᱠᱚ ᱛᱟᱦᱮᱸ ᱠᱟᱱ ᱛᱟᱭᱟ, ᱟᱨ ᱩᱱᱤᱭᱟᱜ ᱠᱟᱛᱷᱟ ᱚᱱᱠᱟ ᱞᱮᱠᱟᱱᱟᱜ ᱠᱟᱛᱷᱟᱢ ᱢᱮᱱᱫᱟ, ᱦᱮᱸ, ᱡᱮ ᱵᱟᱭ ᱟᱲᱟᱜᱮ ᱠᱟᱱᱟ, ᱵᱚᱭᱯᱷᱨᱮᱱᱰ ᱫᱚᱨᱠᱟᱨ, ᱜᱟᱨᱞᱯᱷᱨᱮᱱᱰ ᱯᱟᱠᱟᱲ ᱠᱟᱛᱮ ᱫᱚᱦᱚ ᱠᱟᱫᱮᱭᱟ, ᱥᱟᱵ ᱠᱟᱛᱮ ᱫᱚᱦᱚ ᱠᱟᱫᱮᱭᱟ ᱡᱳᱨ ᱡᱚᱵᱚᱥᱛᱤ, ᱢᱟᱱᱮ ᱡᱳᱨ ᱡᱚᱵᱚᱥᱛᱤ ᱴᱚᱨᱪᱟᱨᱮ ᱠᱟᱱᱟᱭ, ᱡᱳᱨ ᱡᱚᱵᱚᱥᱛᱤ ᱠᱟᱛᱮ, ᱢᱟᱱᱮ ᱡᱳᱨ ᱡᱚᱵᱚᱥᱛᱤ ᱠᱟᱱᱟᱭ, ᱩᱱᱤ ᱵᱷᱤᱞᱮᱱ ᱡᱮᱢᱚᱱ ᱠᱚ ᱠᱚᱨᱟᱣ, ᱦᱮᱸ ᱥᱮ ᱵᱟᱝ? ᱱᱚᱣᱟ ᱠᱚᱫᱚ ᱮᱠᱫᱚᱢ ᱜᱟᱞᱟᱛ ᱠᱟᱱᱟ᱾ ᱡᱟᱦᱟᱸ ᱠᱚ ᱢᱮᱱᱫᱟ ᱪᱮ ᱱᱚᱣᱟ ᱠᱚᱫᱚ ᱢᱤᱫᱴᱮᱱ ᱦᱚᱸ ᱥᱚᱴᱷᱤᱠ ᱵᱷᱟᱵᱽ ᱛᱮᱫᱚ ᱵᱟᱹᱧ ᱢᱟᱱᱟᱣᱮᱫ ᱛᱟᱢᱟ, ᱴᱷᱤᱠ ᱜᱮᱭᱟ? ᱛᱚ ᱢᱟᱱᱟᱣ ᱞᱮᱠᱟᱱᱟᱜ ᱠᱟᱛᱷᱟ ᱠᱷᱟᱱᱤᱧ ᱢᱟᱱᱟᱣ ᱜᱮᱭᱟ, ᱛᱚ ᱱᱚᱣᱟ ᱠᱚᱫᱚ ᱯᱷᱟᱞᱛᱩ ᱜᱮ ᱛᱟᱢᱟ ᱮᱠᱫᱚᱢ᱾ ᱩᱱᱤ ᱢᱟᱭ ᱢᱮᱱᱮᱫ ᱛᱟᱦᱮᱱᱚᱜ᱾ ᱟᱨ ᱢᱤᱫᱴᱮᱱ ᱢᱟᱱᱮ ᱱᱚᱨᱢᱟᱞ ᱠᱟᱛᱷᱟ ᱠᱟᱱᱟ ᱫᱮᱵᱟᱥᱤᱥ, ᱤᱧ ᱡᱚᱠᱷᱚᱱᱤᱧ ᱵᱟᱰᱟᱭ ᱠᱮᱫᱟ, ᱤᱧ ᱮᱴᱟᱜ ᱦᱚᱲᱮᱱ ᱢᱟᱱᱮ ᱚᱰᱤᱭᱮᱱᱥ ᱨᱮᱠᱚ ᱛᱷᱚᱲᱟ ᱠᱷᱚᱢᱟᱧ ᱠᱷᱚᱡᱟ, ᱛᱷᱚᱲᱟ ᱜᱟᱱ ᱤᱧ ᱫᱚᱧ ᱳᱯᱮᱱᱞᱤ ᱧᱚᱜ ᱜᱤᱭᱟᱹᱧ ᱛᱚ ᱤᱧ ᱢᱮᱱᱟᱹᱧ ᱡᱮ ᱤᱧ ᱡᱩᱫᱤᱧ ᱵᱟᱲᱟᱭ ᱠᱮᱫᱟ ᱱᱩᱭ ᱨᱮᱱ ᱮᱴᱟᱜ ᱵᱚᱭᱯᱷᱨᱮᱱᱰ ᱜᱟᱨᱞᱯᱷᱨᱮᱱᱰ ᱢᱮᱱᱟᱜ ᱠᱚ ᱛᱟᱭᱟ, ᱤᱧ ᱨᱮᱱ ᱵᱚᱭᱯᱷᱨᱮᱱᱰ ᱨᱮᱱ, ᱤᱧ ᱠᱤ ᱚᱸᱰᱮ ᱠᱷᱚᱱ ᱵᱟᱹᱧ ᱥᱟᱦᱟᱜᱼᱟ? ᱰᱮᱯᱷᱤᱱᱮᱴᱞᱤ ᱤᱧ ᱥᱟᱦᱟᱜᱼᱟ᱾ ᱛᱟᱦᱞᱮ ᱟᱢ ᱪᱮᱫᱟᱜ ᱵᱟᱢ ᱥᱟᱦᱟᱜ ᱠᱟᱱ ᱛᱟᱦᱮᱱᱚᱜᱼᱟ? ᱡᱟᱦᱟᱸᱭ ᱦᱚᱲᱟᱜ ᱴᱚᱨᱪᱟᱨ ᱟᱢ ᱪᱮᱫᱟᱜ ᱮᱢ ᱥᱚᱡᱽᱡᱚᱭᱟ? ᱟᱢᱟᱜ ᱢᱤᱫᱴᱮᱱ ᱞᱟᱭᱤᱯᱷ ᱠᱟᱱ ᱛᱟᱢᱟ᱾ ᱦᱚᱲ ᱠᱷᱟᱹᱛᱤᱨ ᱟᱢ ᱥᱚᱢᱚᱥᱥᱟ ᱨᱮ ᱪᱮᱫᱟᱜ ᱮᱢ ᱧᱩᱨᱩᱜᱼᱟ? ᱪᱮᱫᱟᱜ ᱮᱢ ᱧᱩᱨᱩᱜᱼᱟ? ᱟᱢᱟᱜ ᱫᱚ ᱢᱟᱹᱱᱢᱤ ᱡᱤᱭᱚᱱ ᱫᱚ ᱵᱟᱝ ᱠᱟᱱᱟ᱾ ᱩᱱᱤ ᱦᱚᱲᱟᱜ ᱠᱚᱱᱴᱨᱳᱞ ᱟᱢᱮᱢ ᱛᱟᱦᱮᱱᱟ᱾ ᱦᱚᱲᱮ ᱪᱤᱠᱟᱹ ᱢᱮᱭᱟ, ᱫᱟᱞ ᱢᱮᱭᱟ, ᱛᱚᱞ ᱢᱮᱭᱟ, ᱥᱮ ᱪᱮᱫ ᱢᱮᱛᱟᱢᱟ, ᱚᱱᱟ ᱜᱮᱢ ᱟᱸᱡᱚᱢᱟ᱾ ᱟᱢᱟᱜ ᱫᱚ ᱥᱟᱹᱫᱷᱤᱱ ᱫᱚ ᱵᱟᱹᱱᱩᱜ ᱛᱟᱢᱟ᱾ ᱦᱮᱸ, ᱱᱩᱱᱟᱹᱜ ᱜᱮ ᱵᱩᱲᱵᱟᱠ ᱠᱟᱱᱟᱢ ᱠᱤ ᱟᱢ? ᱛᱟᱦᱞᱮ ᱦᱚᱲ ᱯᱷᱳᱱ ᱠᱟᱛᱮ ᱢᱮᱛᱟᱢᱟ ᱱᱚᱝᱠᱟ ᱦᱟᱱᱠᱟ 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 ᱤᱭᱟᱹ ᱵᱚᱦᱩᱛ ᱠᱤᱪᱷᱩ ᱢᱮᱛᱟᱢᱟ, ᱟᱨ ᱟᱢ ᱫᱚ ᱱᱚᱰᱮ ᱥᱚᱡᱽᱡᱚ ᱠᱟᱛᱮ ᱡᱚᱛᱚ ᱠᱤᱪᱷᱩᱢ ᱢᱟᱱᱟᱣ ᱛᱟᱭᱟ᱾ ᱦᱮᱸ, ᱱᱚᱣᱟ ᱫᱚ ᱠᱟᱱᱟ ᱠᱤ? ᱱᱚᱣᱟ ᱫᱚ ᱵᱟᱝ, ᱥᱚᱴᱷᱤᱠ ᱫᱚ ᱵᱟᱝ ᱠᱟᱱᱟ ᱱᱚᱣᱟ ᱫᱚ᱾ ᱛᱟᱦᱞᱮ ᱟᱢᱟᱜ ᱦᱚᱸ ᱠᱤᱪᱷᱩ ᱤᱪᱪᱷᱟᱹ ᱫᱚ ᱪᱟᱞᱟᱜ ᱞᱟᱹᱠᱛᱤ ᱠᱟᱱ ᱛᱟᱢᱟ, ᱡᱮᱦᱮᱛᱩ ᱟᱢ ᱢᱟᱹᱱᱢᱤ ᱡᱤᱭᱚᱱ ᱠᱟᱱᱟ᱾ ᱥᱚᱝᱥᱟᱨ ᱨᱮ ᱡᱟᱦᱟᱸ ᱛᱤᱱᱟᱹᱜ ᱜᱮ ᱠᱚᱲᱟ ᱜᱤᱫᱽᱨᱟᱹᱭ ᱨᱳᱡᱽᱜᱟᱨ ᱠᱟᱛᱮ ᱟᱹᱜᱩ ᱠᱮᱫ ᱨᱮᱦᱚᱸ, ᱠᱤᱱᱛᱩ ᱧᱮᱞ ᱠᱚᱢ ᱥᱮ, ᱠᱩᱲᱤ ᱜᱤᱫᱽᱨᱟᱹ ᱜᱮ ᱵᱮᱥᱤ, ᱠᱩᱲᱤ ᱜᱤᱫᱽᱨᱟᱹᱣᱟᱜ ᱠᱟᱛᱷᱟ ᱜᱮ ᱵᱮᱥᱤ ᱪᱟᱞᱟᱜᱼᱟ᱾ ᱦᱮᱸ ᱥᱮ ᱵᱟᱝ? ᱠᱩᱲᱤ ᱜᱤᱫᱽᱨᱟᱹᱣᱟᱜ ᱜᱮ ᱵᱮᱥᱤ ᱠᱟᱛᱷᱟ ᱪᱟᱞᱟᱜᱼᱟ᱾ ᱠᱚᱲᱟ ᱜᱤᱫᱽᱨᱟᱹ ᱥᱩᱫᱷᱩ ᱨᱳᱡᱽᱜᱟᱨ ᱫᱟᱭ, ᱨᱳᱡᱽᱜᱟᱨ ᱟᱹᱜᱩᱭᱮᱫᱟᱭ, ᱴᱷᱤᱠ ᱜᱮᱭᱟ, ᱡᱚᱛᱚ ᱠᱤᱪᱷᱩ ᱢᱮᱱᱮᱡᱽ ᱫᱟᱭ, ᱠᱤᱱᱛᱩ ᱠᱩᱲᱤ ᱜᱤᱫᱽᱨᱟᱹ ᱜᱮ ᱵᱮᱥᱤ ᱠᱟᱛᱷᱟ ᱪᱟᱞᱟᱜᱼᱟ᱾ ᱟᱨ ᱠᱩᱲᱤ ᱜᱤᱫᱽᱨᱟᱹ ᱜᱮ ᱚᱲᱟᱜ ᱫᱩᱣᱟᱹᱨ ᱥᱟᱱᱟᱢ ᱠᱤᱪᱷᱩ ᱠᱚ ᱥᱟᱡᱟᱣᱟ, ᱟᱹᱰᱤ ᱪᱮᱦᱨᱟ ᱵᱟᱜᱟᱣ ᱠᱟᱛᱮ ᱠᱚ ᱫᱚᱦᱚ ᱠᱟᱜᱼᱟ᱾ ᱯᱮᱲᱟ ᱯᱨᱚᱵᱷᱩ ᱠᱚ ᱥᱟᱱᱟᱢ ᱠᱤᱪᱷᱩ ᱟᱹᱰᱤ ᱪᱮᱦᱨᱟ ᱠᱚ ᱢᱟᱱᱟᱣ ᱠᱚᱣᱟ ᱠᱩᱲᱤ ᱦᱚᱯᱚᱱ ᱜᱮ, ᱦᱮᱸ ᱥᱮ ᱵᱟᱝ? ᱛᱟᱦᱞᱮ ᱚᱱᱟ ᱦᱩᱭᱩᱜ ᱠᱟᱱᱟ ᱠᱟᱛᱷᱟ᱾ ᱛᱚ ᱱᱚᱰᱮ ᱟᱵᱚ ᱵᱚᱱ ᱵᱩᱡᱽ ᱫᱟᱲᱮᱭᱟᱜ ᱠᱟᱱᱟ, ᱥᱟᱹᱫᱷᱤᱱ, ᱥᱟᱱᱟᱢ ᱦᱚᱲᱟᱜ ᱜᱮ ᱥᱟᱹᱫᱷᱤᱱ ᱢᱤᱫᱴᱮᱱ ᱵᱮᱯᱟᱨ ᱢᱮᱱᱟᱜ ᱛᱟᱵᱚᱱᱟ, ᱦᱮᱸ ᱥᱮ ᱵᱟᱝ? ᱠᱤᱱᱛᱩ ᱟᱢ ᱦᱚᱲ ᱠᱷᱟᱹᱛᱤᱨᱮᱢ ᱴᱚᱨᱪᱟᱨᱚᱜᱼᱟ, ᱚᱱᱟ ᱫᱚ ᱪᱮᱫᱟᱜ ᱮᱢ ᱥᱚᱡᱽᱡᱚᱭᱟᱢ? ᱡᱚᱠᱷᱚᱱ ᱴᱚᱨᱪᱟᱨᱮᱫ ᱢᱮ, ᱚᱸᱰᱮ ᱠᱷᱚᱱ ᱥᱟᱦᱟᱜ ᱢᱮ᱾ ᱵᱟᱯᱞᱟ ᱫᱚ ᱵᱟᱝ ᱦᱩᱭ ᱠᱟᱱ ᱛᱟᱢᱟ ᱡᱮ ᱯᱩᱨᱟᱹᱯᱩᱨᱤ ᱵᱟᱯᱞᱟ ᱦᱩᱭ ᱠᱟᱱ ᱛᱟᱢᱟ, ᱮᱸᱰᱮᱠᱷᱟᱱ ᱫᱚ ᱩᱱᱤ ᱴᱷᱮᱱ ᱫᱚ ᱵᱟᱹᱧ ᱥᱟᱦᱟ ᱫᱟᱲᱮᱭᱟᱜᱼᱟ, ᱮᱠᱫᱚᱢ ᱱᱩᱭ ᱴᱷᱮᱱ ᱜᱮ ᱛᱟᱦᱮᱱ ᱦᱩᱭᱩᱜ ᱛᱤᱧᱟᱹ᱾ ᱛᱚ ᱚᱱᱟ ᱢᱤᱫᱴᱟᱝ ᱟᱞᱟᱫᱟ ᱵᱮᱯᱟᱨ᱾ ᱡᱚᱠᱷᱚᱱ ᱚᱱᱠᱟ ᱞᱮᱠᱟᱱᱟᱜ ᱤᱭᱟᱹ ᱵᱟᱹᱱᱩᱜᱼᱟ, ᱪᱮᱫᱟᱜ ᱤᱧ ᱴᱚᱨᱪᱟᱨᱤᱧ ᱥᱟᱦᱟᱣᱟ ᱤᱧ? ᱦᱮᱸ ᱥᱮ ᱵᱟᱝ? ᱚᱱᱟ ᱦᱩᱭᱩᱜ ᱠᱟᱱᱟ ᱠᱟᱛᱷᱟ᱾ ᱵᱟᱭ ᱥᱟᱦᱟᱜ ᱠᱟᱱ ᱛᱟᱦᱮᱸᱫ ᱨᱮ᱾ ᱫᱩᱞᱟᱹᱲ ᱢᱚᱛᱞᱚᱵ ᱱᱤᱭᱟᱹ ᱫᱚ ᱵᱟᱝ ᱠᱟᱱᱟ ᱡᱮ ᱟᱢᱮᱢ ᱥᱟᱵ ᱠᱟᱛᱮᱢ ᱫᱚᱦᱚ ᱠᱟᱭᱟ᱾ ᱫᱩᱞᱟᱹᱲ ᱢᱚᱛᱞᱚᱵ ᱫᱚ ᱠᱟᱱᱟ ᱟᱡᱟᱫᱤ᱾ ᱫᱩᱞᱟᱹᱲ ᱢᱚᱛᱞᱚᱵ ᱜᱮ ᱠᱟᱱᱟ ᱟᱡᱟᱫᱤ᱾ ᱛᱚ ᱚᱠᱟ ᱨᱮ ᱚᱱᱠᱟᱢ ᱯᱟᱲᱦᱟᱣ ᱞᱮᱱ ᱛᱟᱦᱮᱸ ᱟᱢ? ᱡᱟᱦᱟᱸᱢ ᱞᱟᱹᱭ ᱦᱚᱪᱚᱭᱮᱫᱟ ᱡᱮ ᱫᱩᱞᱟᱹᱲ ᱢᱟᱱᱮ ᱥᱟᱹᱫᱷᱤᱱ, ᱟᱹᱰᱤ ᱢᱟᱨᱟᱝ ᱵᱷᱩᱞᱮᱢ ᱠᱟᱛᱷᱟᱢ ᱢᱮᱱ ᱠᱮᱫᱟ ᱱᱚᱣᱟ ᱫᱚ᱾ ᱡᱚᱛᱫᱤᱱ ᱵᱚᱝ ᱵᱟᱹᱞᱴᱟᱹ ᱰᱟᱺᱜᱩᱣᱟᱹᱢ ᱛᱟᱦᱮᱱᱟ, ᱛᱚᱠᱷᱚᱱ ᱜᱮ ᱟᱢ ᱪᱤᱞᱤᱠ ᱵᱤᱞᱤᱠ ᱵᱟᱲᱟᱭᱟ ᱦᱟᱱᱛᱮ ᱱᱟᱛᱮ, ᱠᱩᱲᱤ ᱜᱤᱫᱽᱨᱟᱹ ᱦᱩᱭᱩᱜ, ᱠᱚᱲᱟ ᱜᱤᱫᱽᱨᱟᱹ ᱦᱩᱭᱩᱜ, ᱡᱚᱠᱷᱚᱱ ᱜᱮ ᱢᱤᱫᱴᱮᱱ ᱨᱤᱞᱮᱥᱚᱱ ᱨᱮᱢ ᱛᱟᱦᱮᱱᱟ, ᱛᱚᱠᱷᱚᱱ ᱜᱮ ᱧᱮᱞ ᱢᱮᱥᱮ, ᱦᱟᱥᱯᱟᱛᱟᱞᱮᱢ ᱪᱟᱞᱟᱜᱼᱟ, ᱫᱟᱠᱟᱢ ᱡᱚᱢ ᱠᱮᱫᱟ ᱥᱮ ᱵᱟᱢ ᱡᱚᱢ ᱠᱮᱫᱟ, ᱱᱚᱣᱟ ᱞᱟᱝ ᱠᱚᱨᱟᱣᱟ, ᱦᱟᱱᱠᱟ ᱞᱟᱝ ᱠᱚᱨᱟᱣᱟ, ᱱᱚᱝᱠᱟ ᱞᱟᱝ ᱠᱚᱨᱟᱣᱟ, ᱵᱚᱦᱩᱛ ᱠᱤᱪᱷᱩ ᱠᱚ ᱢᱮᱛᱟ ᱠᱚᱣᱟ᱾ ᱛᱟᱨ ᱢᱟᱱᱮ ᱢᱤᱫᱴᱮᱱ ᱠᱷᱟᱧᱪᱟ ᱨᱮ ᱵᱚᱱᱫᱤ ᱠᱟᱛᱮ ᱛᱟᱦᱮᱸᱭᱮᱱᱟ᱾ ᱠᱷᱟᱧᱪᱟ ᱨᱮ ᱵᱚᱱᱫᱤ ᱠᱟᱛᱮ ᱛᱟᱦᱮᱸ ᱨᱮᱱᱟᱜ ᱠᱟᱨᱚᱱ ᱫᱚ ᱪᱮᱫ ᱢᱮᱱᱟᱜᱼᱟ? ᱠᱷᱟᱧᱪᱟ ᱨᱮ ᱵᱚᱱᱫᱤ ᱠᱟᱛᱮ ᱛᱟᱦᱮᱸ ᱨᱮᱱᱟᱜ ᱠᱟᱨᱚᱱ ᱫᱚ ᱦᱩᱭᱩᱜ ᱠᱟᱱᱟ ᱩᱱᱠᱤᱱᱟᱜ ᱥᱟᱹᱜᱟᱹᱭ ᱡᱟᱛᱮ ᱛᱟᱦᱮᱱ ᱛᱟᱹᱠᱤᱱ ᱢᱟ, ᱨᱤᱞᱮᱥᱚᱱ ᱴᱷᱤᱠ ᱴᱷᱟᱠ ᱵᱷᱟᱵᱽᱛᱮ, ᱚᱱᱟ ᱠᱷᱟᱹᱛᱤᱨ ᱠᱷᱟᱧᱪᱟ ᱨᱮ ᱵᱚᱱᱫᱤ ᱠᱟᱛᱮ ᱢᱮᱱᱟᱭᱟ᱾ ᱠᱟᱨᱚᱱ ᱫᱚ ᱦᱩᱭᱩᱜ ᱠᱟᱱᱟ ᱩᱱᱤᱭᱟᱜ ᱠᱟᱛᱷᱟᱭ ᱟᱸᱡᱚᱢᱮᱫ ᱛᱟᱭᱟ᱾ ᱟᱨ ᱩᱱᱤᱭᱟᱜ ᱠᱟᱛᱷᱟ, ᱠᱚᱲᱟ ᱜᱤᱫᱽᱨᱟᱹᱣᱟᱜ ᱠᱟᱛᱷᱟ ᱠᱩᱲᱤ ᱜᱤᱫᱽᱨᱟᱹᱭ ᱟᱸᱡᱚᱢᱮᱫᱟ, ᱚᱱᱟ ᱠᱷᱟᱹᱛᱤᱨ ᱩᱱᱠᱤᱱᱟᱜ ᱥᱟᱹᱜᱟᱹᱭ ᱴᱷᱤᱠ ᱴᱷᱟᱠ ᱵᱷᱟᱵᱽᱛᱮ ᱢᱮᱱᱟᱜᱼᱟ᱾ ᱟᱨ ᱠᱤᱱᱛᱩ ᱠᱩᱲᱤ ᱜᱤᱫᱽᱨᱟᱹ ᱦᱚᱸᱭ ᱢᱮᱛᱟᱭᱟ ᱡᱮ ᱱᱚᱣᱟ ᱱᱚᱝᱠᱟ ᱟᱞᱚᱢ ᱠᱚᱨᱟᱣᱟ, ᱱᱩᱭ ᱠᱩᱲᱤ ᱜᱤᱫᱽᱨᱟᱹ ᱥᱟᱞᱟᱜ ᱟᱞᱚᱢ ᱨᱚᱲᱟ, ᱦᱟᱹᱱᱤ ᱥᱟᱞᱟᱜ ᱟᱞᱚᱢ ᱨᱚᱲᱟ, ᱱᱩᱭ ᱥᱟᱞᱟᱜ ᱟᱞᱚᱢ ᱨᱚᱲᱟ, ᱩᱱᱤ ᱦᱚᱸ ᱚᱱᱠᱟ ᱞᱮᱠᱟ ᱵᱟᱭ ᱨᱚᱲᱟ᱾ ᱩᱱᱤ ᱦᱚᱸ ᱩᱱᱤᱭᱟᱜ ᱠᱟᱛᱷᱟᱭ ᱟᱸᱡᱚᱢᱟ, ᱱᱩᱭ ᱦᱚᱸ ᱱᱩᱭᱟᱜ ᱠᱟᱛᱷᱟᱭ ᱟᱸᱡᱚᱢᱟ, ᱚᱱᱟ ᱠᱷᱟᱹᱛᱤᱨ ᱮᱰᱡᱟᱥᱴᱢᱮᱱᱴ ᱠᱟᱛᱮᱫ ᱛᱟᱦᱮᱱ ᱠᱟᱱ ᱛᱟᱹᱠᱤᱱᱟ, ᱦᱮᱸ ᱥᱮ ᱵᱟᱝ? ᱛᱚ ᱚᱸᱰᱮ ᱫᱚ ᱥᱟᱫᱷᱤᱱ ᱨᱮᱱᱟᱜ ᱫᱚ ᱚᱱᱠᱟ ᱞᱮᱠᱟᱱᱟᱜ ᱫᱚ ᱵᱟᱹᱱᱩᱜ, ᱩᱱᱟᱹᱜ ᱯᱟᱣᱟᱨ ᱫᱚ ᱵᱟᱹᱱᱩᱜᱼᱟ, ᱥᱟᱫᱷᱤᱱ ᱞᱮᱠᱟ ᱫᱚ, ᱯᱩᱨᱟᱹᱯᱩᱨᱤ ᱵᱷᱟᱵᱽᱛᱮ ᱥᱟᱫᱷᱤᱱ ᱚᱱᱠᱟ ᱞᱮᱠᱟ ᱫᱚ ᱵᱟᱝ, ᱴᱷᱤᱠ ᱜᱮᱭᱟ? ᱛᱚ ᱟᱢ ᱢᱤᱫ ᱦᱚᱲ ᱥᱟᱞᱟᱜ ᱥᱮᱴᱤᱝ ᱠᱟᱛᱮ ᱢᱮᱱᱟᱜ ᱢᱮᱭᱟ ᱟᱨ ᱢᱤᱫ ᱦᱚᱲ ᱥᱟᱞᱟᱜ ᱡᱩᱫᱤᱢ ᱥᱮᱴᱤᱝᱟ ᱮᱴᱟᱜ ᱦᱚᱲ ᱥᱟᱞᱟᱜ, ᱛᱟᱦᱚᱞᱮ ᱢᱤᱫᱴᱮᱡ ᱠᱚᱲᱟ ᱜᱤᱫᱽᱨᱟᱹ ᱫᱚᱭ ᱨᱟᱹᱜᱤ ᱟᱹᱲᱤᱥᱚᱜ ᱜᱮᱭᱟ, ᱡᱟᱞᱟ ᱡᱚᱱᱛᱨᱚᱱᱟ ᱦᱤᱡᱩᱜ ᱛᱟᱭ ᱜᱮᱭᱟ, ᱴᱷᱤᱠ ᱜᱮᱭᱟ? ᱛᱚ ᱱᱚᱣᱟ ᱨᱮᱫᱚ ᱱᱚᱝᱠᱟ ᱞᱮᱠᱟᱱᱟᱜ ᱫᱚ ᱠᱟᱛᱷᱟ ᱫᱚ ᱵᱟᱝ ᱥᱟᱡᱟᱜᱼᱟ ᱡᱮ ᱥᱟᱫᱷᱤᱱ, ᱴᱷᱤᱠ ᱜᱮᱭᱟ? ᱥᱟᱫᱷᱤᱱ ᱫᱚ ᱦᱩᱭᱩᱜ ᱠᱟᱱᱟ ᱰᱟᱺᱜᱩᱣᱟᱹ ᱨᱮ ᱡᱟᱦᱟᱸᱢ ᱛᱟᱦᱮᱱᱟ, ᱤᱪᱪᱷᱟᱹ ᱢᱚᱛᱚ ᱵᱚᱝ ᱵᱟᱹᱞᱴᱟᱹ ᱞᱮᱠᱟᱢ ᱛᱟᱦᱮᱸ ᱫᱟᱲᱮᱭᱟᱜᱼᱟ᱾ ᱨᱤᱞᱮᱥᱚᱱ ᱢᱤᱫᱴᱮᱱ ᱪᱮᱫ ᱞᱮᱠᱟ, ᱚᱱᱟ ᱫᱚ ᱢᱤᱫᱴᱮᱱ ᱵᱟᱯᱞᱟ ᱞᱮᱠᱟ ᱜᱮᱢ ᱞᱟᱹᱭ ᱫᱟᱲᱮᱭᱟᱜᱼᱟ᱾ ᱵᱟᱯᱞᱟ ᱨᱮᱱᱟᱜ ᱢᱟᱱᱮ ᱯᱨᱚᱛᱷᱚᱢ ᱫᱷᱟᱯ, ᱵᱟᱯᱞᱟ ᱨᱮᱱᱟᱜ ᱯᱨᱚᱛᱷᱚᱢ ᱫᱷᱟᱯ ᱦᱩᱭᱩᱜ ᱠᱟᱱᱟ ᱨᱤᱞᱮᱥᱚᱱ, ᱦᱮᱸ ᱥᱮ ᱵᱟᱝ? ᱨᱤᱞᱮᱥᱚᱱᱥᱤᱯ ᱡᱟᱦᱟᱸ ᱠᱚ ᱢᱮᱱᱟ, ᱫᱩᱞᱟᱹᱲ ᱥᱟᱹᱜᱟᱹᱭ ᱡᱟᱦᱟᱸ ᱠᱚ ᱢᱮᱱᱟ, ᱵᱟᱯᱞᱟ ᱨᱮᱱᱟᱜ ᱯᱨᱚᱛᱷᱚᱢ ᱥᱴᱮᱯ᱾ ᱛᱟᱦᱚᱞᱮ ᱫᱤᱛᱤᱭᱚ ᱥᱴᱮᱯ ᱦᱩᱭᱩᱜ ᱠᱟᱱᱟ ᱵᱟᱯᱞᱟ᱾ ᱯᱳᱭᱞᱳ ᱟᱢ ᱫᱩᱞᱟᱹᱲ ᱥᱟᱹᱜᱟᱹᱭᱮᱢ ᱡᱚᱯᱲᱟᱣᱱᱟ, ᱛᱟᱦᱚᱞᱮ ᱟᱵᱮᱱᱟᱜ ᱛᱟᱞᱟ ᱨᱮᱦᱚᱸ ᱵᱚᱦᱩ ᱚᱱᱠᱟ ᱞᱮᱠᱟᱱᱟᱜ ᱱᱤᱭᱚᱢ ᱱᱤᱛᱤ ᱛᱟᱦᱮᱱ ᱛᱟᱵᱮᱱᱟ᱾ ᱛᱟᱨᱯᱚᱨᱮ ᱵᱟᱯᱞᱟ ᱯᱚᱨᱮ ᱫᱚ ᱯᱩᱨᱟᱹ ᱮᱠᱫᱚᱢ ᱪᱟᱵᱟᱜᱼᱟ᱾ ᱡᱟᱦᱟᱸ ᱛᱤᱱᱟᱹᱜ ᱟᱵᱮᱱᱟᱜ ᱚᱱᱠᱟ ᱞᱮᱠᱟᱱᱟᱜ ᱜᱷᱚᱴᱚᱱᱟ ᱠᱚ ᱛᱟᱦᱮᱱ ᱛᱟᱵᱮᱱᱟ, ᱡᱟᱦᱟᱸ ᱛᱤᱱᱟᱹᱜ ᱜᱮ ᱚᱱᱠᱟ ᱞᱮᱠᱟᱱᱟᱜ ᱤᱭᱟᱹ ᱠᱚ ᱛᱟᱦᱮᱱ ᱛᱟᱵᱮᱱᱟ, ᱵᱟᱯᱞᱟ ᱥᱚᱢᱚᱭ ᱠᱚ ᱢᱮᱱᱟ, ᱢᱮᱱᱟᱠᱚ ᱡᱮ ᱡᱟᱦᱟᱸ ᱛᱤᱱᱟᱹᱜ ᱜᱷᱟᱴ ᱨᱮᱱᱟᱜ ᱫᱟᱜ ᱜᱮᱵᱮᱱ ᱧᱩ ᱵᱟᱲᱟ ᱠᱟᱫᱟ, ᱟᱫᱚ ᱚᱸᱰᱮᱱᱟᱜ ᱫᱟᱜ ᱫᱚ ᱟᱞᱚᱵᱮᱱ ᱧᱩᱭᱟ, ᱟᱫᱚ ᱚᱲᱟᱜ ᱨᱮᱱᱟᱜ ᱜᱮ ᱜᱷᱟᱴ ᱨᱮᱱᱟᱜ ᱫᱟᱜ ᱧᱩᱭ ᱯᱮ, ᱚᱱᱠᱟ ᱞᱮᱠᱟ ᱠᱚ ᱢᱮᱱᱟ᱾ ᱛᱚ ᱚᱱᱟ ᱨᱮᱱᱟᱜ ᱢᱟᱱᱮ ᱦᱚᱸ ᱤᱧ ᱫᱚ ᱴᱷᱤᱠ ᱴᱷᱟᱠ ᱵᱷᱟᱵᱽ ᱛᱮᱫᱚ ᱵᱟᱹᱧ ᱵᱟᱲᱟᱭ ᱠᱟᱫᱟ᱾ ᱛᱚ ᱚᱱᱠᱟ ᱠᱚ ᱢᱮᱱᱟ, ᱦᱮᱸ ᱥᱮ ᱵᱟᱝ? ᱛᱚ ᱚᱸᱰᱮ ᱟᱵᱚ ᱵᱚᱱ ᱵᱩᱡᱽ ᱫᱟᱲᱮᱭᱟᱜ ᱠᱟᱱᱟ ᱡᱮ ᱤᱧ ᱫᱚ ᱱᱚᱣᱟᱧ ᱩᱭᱦᱟᱹᱨ ᱮᱫᱟ ᱡᱮ ᱮᱴᱟᱜ ᱦᱚᱲ ᱥᱟᱞᱟᱜ ᱡᱟᱦᱟᱸ ᱛᱤᱱᱟᱹᱜ ᱥᱟᱹᱜᱟᱹᱭ ᱛᱟᱦᱮᱸ ᱠᱟᱱ ᱛᱟᱢᱟ, ᱮᱴᱟᱜ ᱦᱚᱲ ᱥᱟᱞᱟᱜ ᱡᱟᱦᱟᱸ ᱛᱤᱱᱟᱹᱜ ᱥᱟᱹᱜᱟᱹᱭ ᱛᱟᱦᱮᱸ ᱠᱟᱱᱟ, ᱟᱫᱚ ᱟᱞᱚᱢ ᱥᱮᱴᱤᱝ ᱵᱟᱲᱟᱭᱟ ᱚᱠᱚᱭ ᱥᱟᱞᱟᱜ ᱦᱚᱸ᱾ ᱥᱟᱹᱜᱟᱹᱭ ᱨᱮ ᱟᱞᱚᱢ ᱦᱤᱡᱩᱜᱼᱟ ᱚᱠᱚᱭᱟᱜ ᱥᱟᱹᱜᱟᱹᱭ ᱨᱮᱦᱚᱸ᱾ ᱱᱤᱛᱚᱜ ᱫᱚ ᱟᱢ ᱵᱟᱹᱦᱩ ᱥᱟᱞᱟᱜ ᱜᱮ ᱥᱮ ᱟᱢ ᱡᱟᱶᱟᱭ ᱥᱟᱞᱟᱜ ᱜᱮ ᱥᱟᱹᱜᱟᱹᱭ ᱨᱮ ᱛᱟᱦᱮᱱ ᱦᱩᱭᱩᱜ ᱛᱟᱢᱟ ᱱᱤᱛᱚᱜ ᱫᱚ, ᱦᱮᱸ ᱥᱮ ᱵᱟᱝ? ᱡᱟᱦᱟᱸ ᱜᱮᱢ ᱡᱟᱦᱟᱸ ᱪᱤᱠᱟᱹ ᱠᱚᱜᱼᱟ, ᱱᱤᱛᱚᱜ ᱫᱚ ᱚᱠᱚᱭ ᱥᱟᱞᱟᱜ ᱦᱚᱸ ᱛᱚ ᱵᱟᱢ ᱠᱚᱭᱚᱜ ᱫᱟᱲᱮᱭᱟᱜᱼᱟ᱾ ᱠᱟᱨᱚᱱ ᱫᱚ ᱦᱩᱭᱩᱜ ᱠᱟᱱᱟ, ᱟᱵᱮᱱ ᱫᱚ ᱢᱤᱫᱴᱮᱱ ᱡᱟᱦᱟᱸ ᱱᱤᱭᱚᱢ ᱱᱤᱛᱤ ᱨᱮᱵᱮᱱ ᱛᱚᱞ ᱢᱤᱫ ᱟᱠᱟᱱᱟ, ᱢᱚᱱᱮ ᱢᱤᱞᱚᱱ ᱟᱠᱟᱱ ᱛᱟᱵᱮᱱᱟ, ᱦᱮᱸ ᱥᱮ? ᱛᱚᱞ ᱩᱨᱤᱡ ᱠᱟᱜ ᱵᱮᱱᱟᱞᱮ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱚᱸᱰᱮ ᱟᱢ ᱪᱤᱠᱟᱹᱛᱮᱢ ᱢᱮᱱ ᱫᱟᱲᱮᱭᱟᱜᱼᱟ ᱡᱮ ᱥᱟᱫᱷᱤᱱ ᱵᱟᱯᱞᱟ ᱢᱤᱫᱴᱮᱱ ᱥᱟᱫᱷᱤᱱ ᱥᱮ ᱨᱤᱞᱮᱥᱚᱱᱥᱤᱯ ᱢᱤᱫᱴᱮᱱ ᱥᱟᱫᱷᱤᱱ? ᱥᱟᱫᱷᱤᱱ ᱫᱚ ᱚᱸᱰᱮ ᱫᱚ ᱵᱟᱢ ᱞᱟᱹᱭ ᱫᱟᱲᱮᱭᱟᱜᱼᱟ, ᱴᱷᱤᱠ ᱜᱮᱭᱟ? ᱛᱚ ᱚᱱᱟ ᱫᱚ ᱜᱟᱞᱟᱛ ᱠᱟᱱᱟ, ᱟᱹᱰᱤ ᱢᱟᱨᱟᱝ ᱨᱚᱝ, ᱴᱷᱤᱠ ᱜᱮᱭᱟ? ᱪᱚᱞᱚ᱾